ᱛᱚ ᱡᱟᱭᱦᱳᱠ, ᱱᱚᱰᱮ ᱴᱮᱠᱱᱤᱠᱮᱞᱤ ᱠᱟᱹᱴᱤᱡ ᱜᱳᱞᱢᱟᱞ ᱦᱩᱭ ᱠᱟᱱᱟ, ᱛᱚ ᱚᱱᱟ ᱞᱮᱠᱟᱛᱮ ᱱᱚᱰᱮ ᱠᱟᱹᱴᱤᱡ ᱵᱚᱱᱫᱚ ᱦᱩᱭᱱᱟ᱾ ᱛᱚ ᱡᱟᱭᱦᱳᱠ, ᱛᱚ ᱱᱤᱛᱚᱜ ᱟᱨᱚ ᱫᱮᱱ ᱞᱟᱭᱤᱵᱷ ᱨᱮ ᱦᱤᱡᱩᱜ ᱛᱟᱵᱚᱱ ᱯᱮ᱾ ᱛᱚ ᱱᱚᱣᱟ ᱨᱮᱱᱟᱜ ᱥᱚᱢᱚᱥᱥᱟ ᱠᱷᱟᱹᱛᱤᱨ ᱛᱮᱜᱮ ᱱᱚᱣᱟ ᱞᱟᱭᱤᱵᱷ ᱫᱚ ᱠᱟᱹᱴᱤᱡ ᱵᱚᱱᱫᱚ ᱦᱟᱛᱟᱲ ᱞᱮᱱᱟ᱾ ᱛᱚ ᱡᱟᱭᱦᱳᱠ, ᱱᱚᱣᱟ ᱞᱟᱭᱤᱵᱷ ᱨᱮ ᱟᱨᱚ ᱫᱚᱦᱲᱟ ᱠᱟᱨᱛᱮ ᱡᱚᱭᱮᱱᱚᱜ ᱛᱟᱵᱚᱱ ᱯᱮ᱾ ᱛᱚ ᱡᱟᱭᱦᱳᱠ, ᱱᱚᱰᱮ ᱡᱟᱦᱟᱸ ᱵᱚᱱ ᱜᱟᱞᱚᱪᱮᱫ ᱛᱟᱦᱮᱸ ᱠᱟᱱᱟ ᱥᱮᱵᱚᱱ ᱟᱵᱚᱣᱟᱜ ᱮᱛᱚᱦᱚᱵ ᱞᱮᱱᱟ ᱞᱟᱭᱤᱵᱷ ᱠᱞᱟᱥ᱾ ᱛᱚ ᱱᱚᱰᱮ ᱟᱵᱚ ᱱᱚᱰᱮ ᱛᱤᱱᱟᱹᱜ ᱵᱚᱱ ᱜᱟᱞᱢᱟᱨᱟᱣ ᱵᱤᱜᱽᱜᱟᱱ ᱥᱮ ᱥᱟᱭᱮᱱᱥ, ᱥᱟᱹᱨᱤ ᱛᱮᱫᱚ ᱱᱚᱣᱟ ᱨᱮᱭᱟᱜ ᱢᱟᱱᱮ ᱫᱚ ᱟᱹᱰᱤ ᱢᱟᱨᱟᱝᱟ ᱟᱨ ᱪᱮᱫ ᱞᱮᱠᱟ ᱟᱹᱰᱤ ᱵᱳᱭᱜᱟᱱᱤᱠᱟ᱾ ᱪᱮᱫᱟᱜ ᱪᱮ ᱢᱟᱱᱣᱟ ᱥᱟᱬᱮᱥ ᱥᱮ ᱮᱱᱛᱷᱨᱳᱯᱳᱞᱚᱡᱤ ᱪᱮ ᱢᱟᱱᱚᱵ ᱵᱤᱜᱽᱜᱟᱱ ᱨᱮᱫᱚ ᱢᱟᱱᱣᱟ ᱠᱚᱣᱟᱜ ᱥᱟᱬᱮᱥ ᱯᱟᱲᱦᱟᱣ ᱦᱩᱭᱩᱜᱼᱟ᱾ ᱱᱚᱣᱟ ᱨᱮᱫᱚ ᱢᱟᱱᱣᱟ ᱡᱟᱹᱛ ᱪᱮ ᱢᱟᱱᱚᱵ ᱡᱟᱹᱛᱤ ᱠᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱡᱚᱯᱲᱟᱣ ᱠᱚ ᱯᱟᱲᱦᱟᱣ ᱦᱩᱭᱩᱜᱼᱟ᱾ ᱛᱚ ᱛᱟᱦᱚᱞᱮ ᱱᱚᱰᱮ ᱠᱷᱚᱱ ᱟᱵᱚ ᱵᱚᱱ ᱵᱟᱰᱟᱭ ᱫᱟᱲᱮᱭᱟᱜ ᱠᱟᱱᱟ ᱥᱮᱵᱚᱱ ᱵᱩᱡᱽ ᱫᱟᱲᱮᱭᱟᱜ ᱠᱟᱱᱟ ᱡᱮ ᱮᱱᱛᱷᱨᱳᱯᱳᱞᱚᱡᱤ ᱫᱚ ᱚᱠᱟ ᱞᱮᱠᱟᱱᱟᱜ ᱥᱟᱛᱟᱢ ᱠᱟᱱᱟ, ᱡᱟᱦᱟᱸ ᱫᱚ ᱢᱤᱫᱴᱟᱝ ᱡᱟᱹᱛᱟᱜ, ᱦᱮᱸᱥᱮ᱾ ᱛᱚ ᱟᱵᱚ ᱱᱚᱣᱟ ᱫᱤᱥᱚᱢ ᱨᱮ ᱥᱮ ᱡᱮᱜᱮᱛ ᱡᱟᱠᱟᱛ ᱨᱮ ᱟᱹᱰᱤ ᱟᱭᱢᱟ ᱞᱮᱠᱟᱱ ᱡᱟᱹᱛᱟᱱ ᱦᱚᱲ ᱥᱮ ᱢᱟᱹᱱᱢᱤ ᱢᱮᱱᱟᱜ ᱟᱠᱟᱫ ᱠᱚᱣᱟ᱾ ᱛᱚ ᱚᱱᱟ ᱞᱮᱠᱟᱛᱮ ᱩᱱᱠᱩ ᱢᱟᱹᱱᱢᱤᱭᱟᱜ ᱡᱟᱦᱟᱸ ᱪᱮᱫ ᱡᱟᱱᱟᱢ ᱠᱷᱚᱱᱟᱜ ᱜᱩᱡᱩᱜ ᱦᱟᱹᱵᱤᱡ ᱨᱮᱭᱟᱜ ᱡᱟᱦᱟᱸ ᱯᱟᱲᱦᱟᱣ ᱦᱩᱭᱩᱜᱼᱟ, ᱠᱤᱱᱛᱩ ᱱᱚᱣᱟ ᱞᱮᱠᱟᱛᱮ ᱡᱟᱦᱟᱸ ᱡᱩᱫᱤ ᱵᱚᱱ ᱱᱚᱰᱮ ᱵᱚᱱ ᱧᱮᱞ ᱮᱫᱟ ᱡᱮ ᱱᱮᱴ ᱨᱮᱱᱟᱜ ᱥᱤᱞᱮᱵᱟᱥ ᱨᱮ ᱚᱠᱚᱭ ᱚᱠᱚᱭ ᱯᱨᱚᱡᱟᱛᱤ ᱥᱮ ᱡᱟᱹᱛᱤ ᱠᱚᱣᱟᱜ ᱠᱟᱛᱷᱟ ᱥᱮ ᱟᱵᱚ ᱚᱸᱰᱮ ᱯᱟᱲᱦᱟᱜ ᱦᱩᱭᱩᱜ ᱛᱟᱵᱚᱱᱟ᱾ ᱛᱚ ᱚᱱᱟ ᱞᱮᱠᱟᱛᱮ ᱚᱱᱟ ᱵᱟᱰᱟᱭ ᱦᱩᱭᱩᱜ ᱠᱟᱫᱟ᱾ ᱦᱮᱸ ᱥᱮ, ᱟᱨ ᱚᱱᱟ ᱞᱮᱠᱟ ᱛᱮᱜᱮ ᱱᱚᱰᱮ ᱟᱵᱚ ᱯᱟᱲᱦᱟᱣ ᱦᱩᱭᱩᱜ ᱛᱟᱵᱚᱱᱟ, ᱡᱟᱦᱟᱸ ᱫᱚ ᱱᱮᱴ ᱨᱮᱱᱟᱜ ᱥᱤᱞᱮᱵᱟᱥ ᱨᱮ ᱢᱮᱱᱟᱜ ᱟᱠᱟᱫ ᱠᱚᱣᱟ ᱩᱱᱠᱩ, ᱦᱮᱸ ᱥᱮ, ᱩᱱᱠᱩ ᱴᱳᱴᱟᱞᱤ ᱡᱟᱦᱟᱸ ᱛᱤᱱᱟᱹᱜ 11ᱴᱤ ᱜᱚᱴᱟᱝ ᱥᱮ ᱡᱟᱦᱟᱸ ᱛᱤᱱᱟᱹᱜ ᱡᱟᱹᱛᱤ ᱠᱚᱣᱟᱜ ᱠᱟᱛᱷᱟ ᱱᱚᱰᱮ ᱢᱮᱱᱟᱜ ᱟᱠᱟᱫᱟ, ᱩᱱᱠᱩ ᱯᱟᱲᱦᱟᱣ ᱠᱚ ᱦᱩᱭᱩᱜᱼᱟ᱾ ᱟᱨ ᱩᱱᱠᱩᱣᱟᱜ ᱚᱠᱟ ᱞᱮᱠᱟᱱ, ᱢᱮᱱᱫᱚ ᱡᱟᱱᱟᱢ ᱠᱷᱚᱱᱟᱜ ᱢᱮᱱᱫᱚ ᱮᱛᱚᱦᱚᱵ ᱠᱟᱛᱮᱫ ᱜᱩᱡᱩᱜ ᱫᱷᱟᱹᱵᱤᱡ ᱨᱮᱭᱟᱜ ᱚᱠᱟ ᱞᱮᱠᱟᱱ ᱠᱟᱹᱢᱤ ᱛᱟᱠᱚ, ᱚᱠᱟ ᱞᱮᱠᱟᱱ ᱟᱪᱟᱨ ᱵᱮᱵᱚᱦᱟᱨ ᱛᱟᱠᱚ, ᱚᱠᱟ ᱞᱮᱠᱟᱱ ᱚᱲᱟᱜ ᱫᱩᱣᱟᱹᱨ ᱛᱟᱠᱚ, ᱚᱠᱟ ᱞᱮᱠᱟᱱ ᱯᱚᱨᱚᱵᱽ ᱯᱤᱦᱟᱹ ᱛᱟᱠᱚ, ᱚᱠᱟ ᱞᱮᱠᱟᱱ ᱡᱚᱢ ᱧᱩ ᱛᱟᱠᱚ, ᱩᱱᱠᱩᱣᱟᱜ ᱯᱮᱥᱟ ᱪᱮᱫ ᱠᱟᱱᱟ, ᱚᱠᱟ ᱞᱮᱠᱟ ᱛᱮ ᱩᱱᱠᱩ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱᱟ, ᱦᱮᱸ ᱥᱮ᱾ ᱛᱚ ᱱᱚᱰᱮ ᱛᱟᱨᱯᱚᱨᱮ ᱟᱨ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱞᱟᱹᱭ ᱫᱟᱭ ᱢᱟᱱᱚᱵ ᱵᱟ ᱥᱟᱬᱮᱥ ᱚᱢᱚᱱᱚᱢ ᱵᱟ origin of the anthropology, ᱢᱟᱱᱚᱵ ᱵᱤᱜᱽᱜᱟᱱ ᱠᱤ ᱩᱛᱯᱚᱛᱛᱤ᱾ ᱛᱚ ᱱᱚᱣᱟ ᱚᱠᱟ ᱠᱷᱚᱱ ᱥᱤᱨᱡᱚᱱ ᱮᱱᱟ ᱥᱮ ᱚᱠᱟ ᱠᱷᱚᱱ ᱡᱟᱱᱟᱢ ᱮᱱᱟ, ᱱᱚᱣᱟ ᱱᱚᱰᱮ ᱞᱟᱹᱭᱮᱫ ᱠᱟᱱᱟᱭ᱾ ᱢᱟᱱᱣᱟ ᱥᱟᱬᱮᱥ ᱚᱢᱚᱱ ᱵᱟᱵᱚᱫ ᱛᱮ ᱡᱚᱛᱚ ᱠᱷᱚᱱ ᱢᱟᱲᱟᱝ ᱯᱟᱲᱦᱟᱣ ᱫᱚ ᱮᱨᱤᱥᱴᱮᱴᱚᱞ ᱮ ᱠᱚᱨᱟᱣ ᱞᱮᱫ ᱛᱟᱦᱮᱸ ᱠᱟᱱᱟ᱾ ᱱᱚᱣᱟ ᱦᱚᱸ ᱠᱤᱱᱛᱩ ᱢᱤᱫᱴᱟᱝ ᱠᱩᱠᱞᱤ ᱞᱮᱠᱟᱛᱮ ᱦᱮᱡ ᱫᱟᱲᱮᱭᱟᱜᱼᱟ ᱡᱮ ᱢᱟᱱᱣᱟ ᱥᱟᱬᱮᱥ ᱨᱮᱱᱟᱜ ᱮᱢᱚᱱ ᱫᱚ ᱵᱟ ᱚᱠᱚᱭᱟᱜ ᱛᱤ ᱛᱮ ᱥᱮ ᱚᱠᱚᱭ ᱦᱚᱛᱮᱡ ᱛᱮ ᱱᱚᱣᱟ ᱨᱮᱱᱟᱜ ᱯᱟᱲᱦᱟᱣ ᱫᱚ ᱮᱛᱚᱦᱚᱵ ᱞᱮᱱᱟ᱾ ᱛᱚ ᱱᱚᱣᱟ ᱦᱚᱸ ᱠᱩᱠᱞᱤ ᱦᱮᱡ ᱫᱟᱲᱮᱭᱟᱜᱼᱟ᱾ ᱛᱚ ᱱᱚᱣᱟ ᱞᱮᱠᱟᱛᱮ ᱪᱮᱫ ᱛᱮᱞᱟ ᱦᱩᱭᱩᱜᱼᱟ ᱡᱮ ᱮᱨᱤᱥᱴᱮᱴᱚᱞᱟᱜ ᱩᱱᱤᱜᱮ ᱯᱳᱭᱞᱳ ᱱᱚᱣᱟ ᱮᱱᱛᱷᱨᱳᱯᱳᱞᱚᱡᱤ ᱨᱮᱱᱟᱜ ᱯᱟᱲᱦᱟᱣ ᱫᱚᱭ ᱮᱛᱚᱦᱚᱵ ᱞᱮᱫ ᱛᱟᱦᱮᱸ ᱠᱟᱱᱟ ᱮᱵᱚᱝ ᱩᱱᱤᱭᱟᱜ ᱛᱤ ᱛᱮᱜᱮ ᱱᱚᱣᱟ ᱮᱱᱛᱷᱨᱳᱯᱳᱞᱚᱡᱤ ᱨᱮᱱᱟᱜ ᱡᱟᱦᱟᱸ ᱥᱟᱛᱟᱢ ᱠᱟᱱᱟ, ᱚᱱᱟ ᱫᱚ ᱡᱟᱱᱟᱢ ᱟᱠᱟᱱᱟ᱾ ᱛᱚ ᱱᱩᱭ ᱪᱮᱫ ᱞᱮᱫᱟ, ᱱᱩᱭ ᱢᱟᱱᱣᱟ ᱥᱟᱬᱮᱥᱤᱭᱟᱹ ᱢᱮᱱ ᱟᱠᱟᱫᱟᱭ ᱡᱮ ᱤᱥᱠᱟ ᱯᱨᱚᱭᱳᱜᱽ ᱥᱚᱭᱚᱝ ᱥᱚᱢᱵᱳᱫᱷᱤᱛ ᱵᱟᱨᱛᱟ ᱠᱮ ᱞᱤᱭᱮ ᱢᱟᱱᱚᱵ ᱠᱟᱨᱛᱟ ᱦᱮ, ᱢᱮᱱᱫᱚ ᱴᱮᱞ ᱮᱵᱟᱣᱩᱴ ᱦᱤᱢᱥᱮᱞᱯ᱾ ᱠᱟᱛᱷᱟᱡ ᱱᱤᱡ ᱵᱟᱵᱚᱫ ᱛᱮ ᱜᱟᱞᱢᱟᱨᱟᱣ ᱜᱮ ᱢᱟᱱᱣᱟ ᱥᱟᱬᱮᱥ ᱫᱚ ᱠᱟᱱᱟ᱾ ᱱᱤᱡ ᱵᱟᱵᱚᱫ ᱛᱮ, ᱢᱟᱱᱮ ᱱᱤᱡᱮᱨᱟᱜ ᱵᱟᱵᱚᱫ ᱛᱮ ᱜᱟᱞᱢᱟᱨᱟᱣ ᱜᱮ ᱢᱟᱱᱣᱟ ᱥᱟᱬᱮᱥ ᱠᱟᱱᱟ᱾ ᱠᱟᱨᱚᱱ ᱡᱮᱦᱮᱛᱩ ᱱᱤᱡᱮ ᱦᱚᱸ ᱢᱤᱫᱴᱟᱝ ᱢᱟᱹᱱᱢᱤ ᱞᱮᱠᱟᱛᱮ ᱩᱯᱨᱩᱢ ᱟᱨ ᱚᱱᱟ ᱨᱮᱱᱟᱜ ᱡᱟᱦᱟᱸ ᱱᱤᱡᱮᱨᱟᱜ ᱡᱟᱦᱟᱸ ᱞᱮᱠᱟᱱᱟᱜ ᱟᱪᱟᱨ ᱵᱮᱵᱚᱦᱟᱨ, ᱠᱟᱞᱪᱟᱨ, ᱚᱱᱟ ᱦᱚᱸ ᱡᱩᱫᱤ ᱱᱤᱡᱮ ᱴᱷᱮᱱ ᱠᱷᱚᱱ ᱮᱴᱟᱜ ᱦᱚᱲᱮ ᱞᱟᱹᱭ ᱟᱭᱟ, ᱟᱢᱟᱜ ᱚᱠᱟ ᱞᱮᱠᱟ ᱥᱮ ᱱᱤᱡᱮᱨᱟᱜ ᱚᱠᱟ ᱞᱮᱠᱟᱱᱟᱜ ᱟᱹᱨᱤᱪᱟᱹᱞᱤ, ᱱᱤᱭᱚᱢ ᱱᱮᱢᱟᱪᱟᱨᱮᱢ ᱢᱟᱱᱟᱣ ᱯᱟᱞᱚᱱᱮᱫ ᱠᱟᱱᱟ, ᱦᱮᱸ ᱥᱮ, ᱢᱤᱫᱴᱟᱜ ᱡᱟᱹᱛᱤ ᱨᱤᱱᱤᱡ ᱦᱚᱲ ᱴᱷᱮᱱ, ᱛᱟᱦᱚᱞᱮ ᱚᱱᱟᱜᱮ ᱞᱟᱹᱭᱫᱟᱭ ᱜᱟᱞᱢᱟᱨᱟᱣ ᱫᱚ ᱠᱟᱱᱟ᱾ ᱱᱤᱡᱮ ᱵᱟᱵᱚᱫ ᱛᱮ ᱜᱟᱞᱢᱟᱨᱟᱣ ᱜᱮ ᱢᱟᱱᱣᱟ ᱥᱟᱬᱮᱥ ᱫᱚ ᱠᱟᱱᱟ᱾ ᱥᱚᱡᱷᱮ ᱠᱟᱛᱷᱟ ᱛᱮ ᱱᱚᱣᱟ ᱵᱟᱰᱟᱭᱚᱜ ᱠᱟᱱᱟ᱾ ᱢᱟᱱᱣᱟ ᱥᱟᱬᱮᱥ ᱵᱟᱵᱚᱫ ᱛᱮ ᱢᱟᱱᱚᱛᱟᱱ ᱦᱚᱰᱥᱚᱱ, ᱦᱮᱸ, ᱢᱟᱱᱚᱛᱟᱱ ᱵᱟᱵᱪᱟᱨ, ᱢᱟᱱᱚᱛᱟᱱ ᱡᱚᱱᱥ ᱟᱢᱵᱩᱠ, ᱢᱟᱱᱚᱛᱟᱱ ᱴᱚᱭᱞᱚᱨ, ᱢᱟᱱᱚᱛᱟᱱ ᱢᱟᱨᱜᱚᱱ ᱮᱢᱟᱱ ᱠᱚ ᱮᱛᱚᱦᱚᱵ ᱨᱮ ᱯᱟᱲᱦᱟᱣ ᱫᱚᱠᱚ ᱮᱛᱚᱦᱚᱵ ᱞᱮᱫ ᱛᱟᱦᱮᱸ ᱠᱟᱱᱟ᱾ ᱛᱚ ᱱᱚᱰᱮ ᱡᱚᱛᱚ ᱜᱩᱞᱳ ᱮᱱᱛᱷᱨᱳᱯᱳᱞᱚᱡᱤᱥᱴᱟᱜ ᱠᱟᱛᱷᱟ ᱱᱚᱰᱮ ᱵᱚᱱ ᱵᱟᱰᱟᱭ ᱧᱟᱢ ᱠᱮᱫᱟ ᱡᱮ ᱱᱩᱭ ᱱᱚᱰᱮ ᱢᱤᱫᱴᱟᱝ, ᱱᱩᱭ ᱢᱤᱫᱴᱟᱝ, ᱯᱮ ᱦᱚᱲ, ᱯᱩᱱ ᱦᱚᱲ, ᱢᱚᱬᱮ ᱦᱚᱲ, ᱛᱚ ᱢᱚᱬᱮ ᱦᱚᱲ ᱱᱚᱰᱮ ᱮᱱᱛᱷᱨᱳᱯᱳᱞᱚᱡᱤᱥᱴᱟᱜ ᱠᱟᱛᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱛᱚ ᱱᱩᱠᱩ ᱱᱚᱣᱟ ᱤᱫᱤ ᱠᱟᱛᱮ ᱱᱩᱠᱩ ᱦᱚᱸᱠᱚ ᱪᱤᱠᱟᱹ ᱠᱟᱫᱟ, ᱪᱟᱨᱪᱟᱣ ᱠᱟᱫᱟ ᱠᱚ᱾ ᱢᱮᱱᱫᱚ ᱮᱨᱤᱥᱴᱚᱴᱮᱞᱟᱜ ᱛᱤ ᱛᱮ ᱡᱩᱫᱤ ᱱᱚᱣᱟ ᱮᱱᱛᱷᱨᱳᱯᱳᱞᱚᱡᱤ ᱥᱟᱛᱟᱢ ᱯᱟᱲᱦᱟᱣ ᱮᱛᱚᱦᱚᱵ ᱞᱮᱱᱟ, ᱤᱱᱟᱹ ᱯᱚᱨᱮ ᱫᱚ ᱱᱩᱠᱩ ᱡᱟᱦᱟᱸ ᱵᱚᱱ ᱵᱟᱰᱟᱭ ᱦᱚᱰᱥᱚᱱ, ᱵᱟᱵᱪᱟᱨ, ᱦᱟᱢᱵᱮᱠ, ᱴᱟᱭᱞᱚᱨ, ᱦᱮᱸ, ᱢᱚᱨᱜᱟᱱ, ᱱᱩᱠᱩ ᱠᱚ ᱱᱚᱰᱮ ᱧᱩᱛᱩᱢ ᱵᱟᱰᱟᱭᱚᱜ ᱠᱟᱱᱟ ᱡᱮ ᱱᱩᱠᱩ ᱦᱚᱸ ᱱᱚᱣᱟ ᱥᱟᱛᱟᱢ ᱪᱮᱛᱟᱱ ᱨᱮᱠᱚ ᱪᱤᱠᱟᱹ ᱟᱠᱟᱫᱟ, ᱯᱚᱲᱦᱚᱱ ᱟᱠᱟᱫᱟ, ᱟᱵᱟᱨ ᱩᱱᱠᱩ ᱠᱚ ᱚᱫᱽᱫᱷᱟᱭᱚᱱ ᱠᱟᱛᱮ, ᱨᱤᱥᱟᱨᱪ ᱠᱟᱛᱮ ᱠᱚ ᱵᱟᱰᱟᱭ ᱟᱠᱟᱫᱟ᱾ ᱛᱚ ᱱᱩᱠᱩ ᱠᱚᱣᱟᱜ ᱧᱩᱛᱩᱢ ᱦᱚᱸ ᱠᱤᱱᱛᱩ ᱱᱚᱣᱟ ᱨᱮᱱᱟᱜ ᱢᱮᱱᱟᱜ ᱟᱠᱟᱫ, ᱡᱚᱯᱲᱟᱣ ᱢᱮᱱᱟᱜ ᱟᱠᱟᱫ ᱛᱟᱠᱚᱣᱟ, ᱢᱮᱱᱟᱜ ᱟᱠᱟᱫ ᱠᱚᱣᱟ, ᱦᱮᱸ ᱥᱮ᱾ ᱟᱨ ᱱᱚᱣᱟ ᱤᱫᱤ ᱠᱟᱛᱮ ᱩᱱᱠᱩ ᱦᱚᱸᱠᱚ ᱨᱤᱥᱟᱨᱪ ᱠᱟᱫᱟ ᱥᱮᱠᱚ ᱠᱟᱹᱢᱤ ᱠᱟᱫᱟ, ᱠᱷᱚᱸᱫᱽᱨᱚᱝ ᱠᱟᱫᱟ ᱠᱚ, ᱡᱟᱭᱦᱳᱠ, ᱱᱚᱝᱠᱟᱱᱟᱜ ᱢᱤᱫᱴᱟᱝ ᱱᱩᱠᱩ ᱦᱚᱸ ᱡᱚᱯᱲᱟᱣ ᱱᱚᱣᱟ ᱥᱟᱛᱟᱢ ᱪᱮᱛᱟᱱ ᱨᱮ ᱢᱮᱱᱟᱜ ᱟᱠᱟᱫ ᱠᱚᱣᱟ᱾ ᱟᱥᱚᱞ ᱛᱮ ᱢᱟᱱᱣᱟ ᱥᱟᱬᱮᱥ ᱯᱟᱲᱦᱟᱣ ᱫᱚ 19ᱵᱤᱝᱥᱚ ᱥᱚᱛᱟᱵᱫᱤ ᱨᱮ ᱮᱦᱚᱵ ᱟᱠᱟᱱᱟ, 19ᱵᱤᱝᱥᱚ ᱥᱚᱛᱟᱵᱫᱤ, ᱦᱮᱸ ᱥᱮ᱾ ᱩᱱ ᱚᱠᱛᱚ ᱱᱚᱣᱟ ᱡᱟᱦᱟᱸ ᱮᱱᱛᱷᱨᱳᱯᱳᱞᱚᱡᱤ ᱨᱮᱱᱟᱜ ᱯᱟᱲᱦᱟᱣ ᱥᱮ ᱱᱚᱣᱟ ᱤᱫᱤ ᱠᱟᱛᱮ ᱵᱟᱰᱟᱭ ᱨᱮᱱᱟᱜ ᱡᱟᱦᱟᱸ ᱚᱢᱚᱱ ᱡᱟᱱᱟᱢ ᱛᱚ ᱦᱩᱭ ᱞᱮᱱᱟ 19ᱵᱤᱝᱥᱚ ᱥᱚᱛᱟᱵᱫᱤ ᱨᱮ᱾ ᱤᱭᱩᱨᱳᱯᱤᱭᱟᱱ ᱢᱟᱱᱚᱵ ᱥᱟᱬᱮᱥᱤᱭᱟᱹ ᱠᱚᱫᱚ ᱫᱷᱤᱨᱤ ᱨᱮᱱᱟᱝ ᱦᱟᱹᱛᱭᱟᱹᱨ, ᱦᱮᱸ, ᱫᱷᱤᱨᱤ ᱨᱮᱱᱟᱝ ᱦᱟᱹᱛᱭᱟᱹᱨ, ᱦᱚᱲ ᱠᱚᱣᱟᱜ ᱦᱚᱲᱢᱚ ᱡᱟᱝ ᱠᱷᱚᱱ ᱜᱮ ᱯᱟᱲᱦᱟᱣ ᱪᱮ ᱚᱫᱽᱫᱷᱚᱭᱚᱱ ᱫᱚᱠᱚ ᱮᱦᱚᱵ ᱟᱠᱟᱫᱟ᱾ ᱱᱚᱣᱟ ᱫᱚ ᱡᱟᱦᱟᱸ ᱫᱚ ᱦᱩᱭᱩᱜ ᱠᱟᱱᱟ, ᱥᱮᱫᱟᱭ ᱚᱠᱛᱚ ᱨᱮ ᱡᱩᱫᱤ ᱟᱵᱚ ᱱᱟᱜᱟᱢ ᱨᱮᱵᱚᱱ ᱯᱟᱲᱦᱟᱣ ᱟᱠᱟᱫᱟ, ᱢᱚᱫᱽᱫᱷᱚᱯᱨᱚᱥᱛᱚ ᱡᱩᱜᱽ ᱨᱮ ᱡᱟᱦᱟᱸ ᱫᱚ ᱫᱷᱤᱨᱤ ᱨᱮᱱᱟᱜ ᱦᱟᱹᱛᱭᱟᱹᱨ ᱮᱵᱚᱝ ᱫᱟᱨᱮ ᱨᱮᱱᱟᱜ ᱰᱟᱹᱨ ᱛᱮ ᱡᱟᱦᱟᱸ ᱦᱟᱹᱛᱭᱟᱹᱨ ᱠᱚ ᱵᱮᱱᱟᱣ ᱞᱮᱫ ᱛᱟᱦᱮᱸ ᱠᱟᱱᱟ ᱢᱟᱹᱱᱢᱤ ᱠᱚ, ᱩᱱ ᱚᱠᱛᱚ ᱨᱮᱱᱟᱜ ᱡᱟᱦᱟᱸ ᱠᱟᱛᱷᱟ ᱫᱚ ᱠᱤᱱᱛᱩ ᱱᱚᱰᱮ ᱠᱟᱹᱴᱤᱡ ᱱᱚᱣᱟ ᱵᱚᱱ ᱵᱟᱲᱟᱭ ᱫᱟᱲᱮᱭᱟᱜ ᱠᱟᱱᱟ᱾ ᱫᱷᱤᱨᱤ ᱟᱹᱨᱤᱪᱟᱹᱞᱤ ᱥᱮ ᱯᱟᱱᱛᱷᱚᱨ ᱥᱚᱝᱥᱠᱨᱤᱛᱤ ᱨᱮᱱᱟᱜ ᱯᱟᱲᱦᱟᱣ ᱠᱚ ᱮᱛᱚᱦᱚᱵ ᱞᱮᱫ ᱛᱟᱦᱮᱸ ᱠᱟᱱᱟ᱾ ᱚᱱᱠᱟ ᱞᱮᱠᱟᱛᱮ 1860 ᱠᱷᱚᱱ 1890 ᱠᱟᱞ ᱨᱮᱫᱚ ᱢᱟᱱᱣᱟ ᱥᱟᱬᱮᱥ ᱨᱮᱱᱟᱜ ᱛᱩᱞᱟᱹᱡᱚᱠᱷᱟ ᱥᱮ ᱢᱟᱱᱚᱵ ᱵᱤᱜᱽᱜᱟᱱ ᱨᱮᱭᱟᱜ ᱛᱩᱞᱚᱱᱟᱢᱩᱞᱚᱠ ᱵᱤᱜᱽᱜᱟᱱ ᱞᱮᱠᱟᱛᱮ ᱮᱦᱚᱵ ᱟᱠᱟᱱᱟ᱾ ᱦᱮᱸᱥᱮ? ᱛᱚ ᱱᱚᱜᱼᱚᱭ ᱡᱮ ᱱᱚᱰᱮ ᱠᱚᱛᱚᱠ ᱜᱩᱞᱟᱹ ᱟᱵᱚ ᱡᱟᱦᱟᱸ ᱱᱚᱰᱮ ᱵᱚᱱ ᱧᱟᱢ ᱮᱫᱟ ᱥᱟᱞ, ᱛᱚ ᱱᱚᱣᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱥᱮ ᱵᱟᱰᱟᱭ ᱧᱟᱢᱚᱜ ᱠᱟᱱᱟ ᱡᱮ ᱥᱟᱞ ᱞᱮᱠᱟᱛᱮ ᱛᱤᱱᱟᱹᱜ ᱠᱷᱚᱱᱟᱜ ᱮᱛᱚᱦᱚᱵ ᱞᱟᱹᱭ ᱜᱟᱱᱚᱜᱼᱟ, 1860 ᱠᱷᱚᱱ ᱢᱮᱱᱫᱚ 1890᱾ ᱱᱚᱣᱟ ᱡᱟᱦᱟᱸ ᱢᱟᱱᱣᱟ ᱥᱟᱬᱮᱥ ᱢᱮᱱᱫᱚ ᱮᱱᱛᱷᱨᱳᱯᱳᱞᱚᱡᱤ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ ᱡᱮ ᱵᱤᱝᱥᱚ ᱥᱚᱛᱟᱵᱫᱤ ᱨᱮ ᱪᱮᱫ ᱞᱟᱹᱭ ᱫᱟᱭ, ᱢᱟᱱᱣᱟ ᱥᱟᱬᱮᱥ ᱫᱚ ᱵᱟᱨ ᱴᱷᱮᱱ ᱦᱟᱹᱴᱤᱧ ᱟᱠᱟᱱᱟ, ᱦᱮᱸ ᱥᱮ᱾ 19ᱵᱤᱝᱥᱚ ᱥᱚᱛᱟᱵᱫᱤ ᱨᱮ ᱱᱚᱣᱟ ᱨᱮᱱᱟᱜ ᱚᱢᱚᱱ ᱡᱟᱱᱟᱢ, ᱤᱱᱟᱹ ᱯᱚᱨᱮ ᱡᱟᱦᱟᱸ ᱱᱚᱰᱮ ᱨᱮᱱᱟᱜ ᱡᱟᱦᱟᱸ ᱫᱚ ᱞᱟᱲᱪᱟᱲ ᱠᱟᱛᱮᱫ ᱥᱮ ᱠᱚ ᱠᱷᱚᱸᱫᱽᱨᱚᱝ ᱛᱟᱞᱟᱛᱮ ᱱᱚᱣᱟ ᱠᱚ ᱪᱤᱠᱟᱹᱜ ᱠᱟᱱᱟ, ᱚᱱᱟ ᱨᱮᱱᱟᱜ ᱦᱟᱹᱴᱤᱧ ᱠᱚ ᱚᱱᱟ ᱦᱟᱹᱴᱤᱧ ᱫᱚ ᱱᱚᱰᱮ ᱫᱚ ᱪᱮᱫ ᱞᱮ, ᱦᱚᱲᱢᱚ ᱨᱮᱱᱟᱜ ᱥᱟᱬᱮᱥ, ᱢᱟᱱᱣᱟ ᱥᱟᱬᱮᱥ ᱢᱮᱱᱫᱚ ᱯᱷᱤᱡᱤᱠᱮᱞ ᱮᱱᱛᱷᱨᱳᱯᱳᱞᱚᱡᱤ, ᱦᱮᱸ, ᱢᱟᱱᱮ ᱥᱟᱨᱤᱨᱤᱠ ᱢᱟᱱᱚᱵ ᱵᱤᱜᱽᱜᱟᱱ᱾ ᱟᱨ ᱫᱚᱥᱟᱨ ᱨᱮ ᱢᱮᱱᱫᱟᱭ, ᱫᱚᱥᱟᱨ ᱨᱮ ᱠᱟᱱᱟ ᱟᱹᱨᱤᱪᱟᱹᱞᱤ ᱢᱟᱱᱣᱟ ᱥᱟᱬᱮᱥ ᱢᱮᱱᱫᱚ ᱠᱟᱞᱪᱟᱨᱟᱞ ᱮᱱᱛᱷᱨᱳᱯᱳᱞᱚᱡᱤ ᱢᱮᱱᱫᱚ ᱥᱚᱝᱥᱠᱨᱤᱛᱤ ᱢᱟᱱᱚᱵ ᱵᱤᱜᱽᱜᱟᱱ᱾ ᱦᱮᱸ ᱥᱮ? ᱛᱚ ᱤᱱᱟᱹ ᱯᱚᱨᱮ ᱱᱚᱰᱮ ᱡᱟᱦᱟᱸ ᱵᱚᱱ ᱧᱮᱞᱟ ᱡᱮ ᱱᱚᱣᱟ ᱨᱮᱱᱟᱜ ᱡᱟᱦᱟᱸ ᱚᱠᱟ ᱞᱮᱠᱟ ᱞᱟᱹᱭᱟᱹᱨᱤ ᱚᱠᱚᱭ ᱚᱠᱟ ᱞᱮᱠᱟ ᱠᱚ ᱢᱮᱱ ᱟᱠᱟᱫᱟ, ᱦᱮᱸ ᱥᱮ, ᱢᱟᱱᱣᱟ ᱥᱟᱬᱮᱥ ᱨᱮᱱᱟᱜ ᱞᱟᱹᱭᱟᱹᱨᱤ ᱥᱮ ᱯᱚᱨᱤᱵᱷᱟᱥᱟ᱾ ᱛᱚ ᱟᱵᱚ ᱵᱚᱱ ᱧᱮᱞ ᱮᱫᱟ ᱡᱮ ᱱᱮᱴ ᱥᱤᱞᱮᱵᱟᱥ ᱨᱮᱱᱟᱜ ᱡᱟᱦᱟᱸ ᱠᱩᱠᱞᱤ ᱥᱟᱠᱟᱢ ᱡᱩᱫᱤ ᱵᱚᱱ ᱧᱮᱞᱟ, ᱡᱮ ᱚᱸᱰᱮ ᱞᱟᱹᱭᱟᱹᱨᱤ ᱫᱚ ᱱᱚᱣᱟ ᱤᱫᱤ ᱠᱟᱛᱮ, ᱱᱚᱣᱟ ᱞᱟᱹᱭᱟᱹᱨᱤ ᱫᱚ ᱚᱠᱚᱭᱟᱜ ᱠᱟᱱᱟ, ᱱᱚᱝᱠᱟᱱᱟᱜ ᱠᱩᱠᱞᱤ ᱠᱤᱱᱛᱩ ᱟᱭᱢᱟ ᱜᱮ ᱵᱟᱰᱟᱭ ᱧᱟᱢᱚᱜ ᱠᱟᱱᱟ, ᱦᱮᱸ ᱥᱮ᱾ ᱛᱚ ᱚᱱᱟ ᱞᱮᱠᱟᱛᱮ ᱱᱚᱰᱮ ᱡᱟᱦᱟᱸ ᱠᱩᱠᱞᱤ ᱠᱚ ᱜᱟᱞᱚᱪᱚᱜᱼᱟ, ᱚᱱᱟ ᱠᱚ ᱵᱟᱰᱟᱭ ᱥᱮ ᱯᱟᱲᱦᱟᱜ ᱦᱩᱭᱩᱜ ᱛᱟᱵᱚᱱᱟ᱾ ᱛᱚ ᱯᱩᱭᱞᱩ ᱨᱮ ᱱᱚᱰᱮ ᱡᱟᱦᱟᱸ ᱠᱩᱠᱞᱤ ᱵᱚᱱ ᱧᱮᱞ ᱫᱟᱲᱮᱭᱟᱜ ᱠᱟᱱᱟ, ᱢᱮᱱᱫᱚ 1 ᱱᱟᱢᱵᱟᱨ ᱨᱮ ᱚᱠᱚᱭ ᱞᱟᱹᱭ ᱫᱟᱭ, 1 ᱱᱟᱢᱵᱟᱨ ᱱᱚᱰᱮ ᱵᱚᱱ ᱧᱮᱞ ᱮᱫᱟ ᱡᱮ ᱪᱮᱫ ᱦᱚᱨᱥᱚ ᱠᱩᱴᱤᱯᱥ ᱢᱮᱱᱫᱟᱭ, ᱩᱱᱤ ᱡᱮ ᱢᱟᱱᱣᱟ ᱥᱟᱬᱮᱥ ᱨᱮᱭᱟᱜ ᱞᱟᱭᱟᱨᱤ ᱪᱮ ᱯᱚᱨᱤᱵᱷᱟᱥᱟ ᱞᱮᱠᱟᱛᱮ ᱡᱮ ᱢᱮᱱ ᱟᱠᱟᱫᱟᱭ ᱡᱮ anthropology study man and his work, ᱦᱮᱸ ᱥᱮ, anthropology study man and his work, ᱢᱮᱱ ᱫᱚ ᱪᱮᱫ ᱫᱟᱭ, ᱢᱟᱱᱚᱵ ᱵᱤᱜᱽᱜᱟᱱ ᱢᱟᱱᱚᱵ ᱠᱚ ᱠᱟᱨᱡᱚ ᱠᱟ ᱚᱫᱽᱫᱷᱚᱭᱚᱱ ᱠᱟᱨᱛᱟ ᱦᱮ, ᱦᱮᱸ ᱥᱮ, ᱩᱱᱠᱩᱣᱟᱜ ᱡᱟᱦᱟᱸ ᱠᱟᱹᱢᱤ ᱠᱟᱹᱥᱱᱤ ᱚᱱᱟ ᱪᱤᱠᱟᱹᱭᱟᱭ, ᱯᱟᱲᱦᱟᱜ ᱦᱩᱭᱩᱜᱼᱟ ᱥᱮ ᱚᱱᱟ ᱵᱟᱰᱟᱭ ᱦᱩᱭᱩᱜ ᱠᱟᱫᱟ᱾ ᱢᱟᱱᱚᱵ ᱠᱟ ᱠᱟᱨᱡᱚ ᱠᱟ ᱚᱫᱽᱫᱷᱚᱭᱚᱱ ᱠᱟᱨᱛᱟ ᱦᱮ, ᱩᱱᱠᱩᱣᱟᱜ ᱡᱟᱦᱟᱸ ᱞᱮᱠᱟ ᱠᱟᱹᱢᱤ ᱠᱟᱹᱥᱱᱤ ᱠᱟᱱᱟ ᱚᱱᱟ ᱤᱫᱤ ᱠᱟᱛᱮᱫ ᱜᱮ ᱡᱮ ᱱᱚᱣᱟ ᱢᱟᱱᱚᱵ ᱵᱤᱜᱽᱜᱟᱱ ᱥᱮ ᱢᱟᱱᱚᱵ ᱥᱟᱥᱛᱨᱚ ᱥᱮ ᱢᱮᱱᱫᱚ ᱮᱱᱛᱷᱨᱳᱯᱳᱞᱚᱡᱤ ᱫᱚ ᱪᱤᱠᱟᱹᱜ ᱠᱟᱱᱟ, ᱱᱚᱣᱟ ᱠᱚ ᱯᱟᱲᱦᱟᱣ ᱦᱩᱭᱩᱜ ᱠᱟᱫᱟ᱾ ᱩᱱᱠᱩ ᱚᱠᱟ ᱞᱮᱠᱟ ᱠᱚ ᱠᱟᱹᱢᱤ ᱠᱟᱱ ᱛᱟᱦᱮᱸ ᱠᱟᱱᱟ ᱩᱱ ᱚᱠᱛᱚ, ᱡᱮᱢᱚᱱ ᱱᱚᱰᱮ ᱵᱚᱱ ᱧᱮᱞᱮᱫ ᱛᱟᱦᱮᱸ ᱠᱟᱱᱟ ᱥᱮᱵᱚᱱ ᱵᱟᱰᱟᱭ ᱠᱮᱫᱟ, ᱢᱮᱱᱫᱚ ᱫᱷᱤᱨᱤ ᱛᱮ ᱦᱟᱹᱛᱭᱟᱹᱨ ᱵᱮᱱᱟᱣ, ᱫᱟᱨᱮ ᱨᱮᱱᱟᱜ ᱰᱟᱹᱨ ᱛᱮ ᱦᱟᱹᱛᱭᱟᱹᱨ ᱵᱮᱱᱟᱣ, ᱦᱮᱸ᱾ ᱛᱚ ᱱᱚᱜᱼᱚᱭ ᱡᱮ ᱢᱟᱹᱱᱢᱤ ᱠᱚᱣᱟᱜ ᱪᱮᱫᱠᱟ ᱢᱤᱫᱴᱟᱝ ᱵᱤᱵᱚᱨᱛᱚᱱ ᱥᱮ ᱡᱟᱦᱟᱸ ᱫᱚ ᱮᱛᱚᱦᱚᱵ ᱠᱷᱚᱱ ᱱᱤᱛ ᱛᱮ ᱞᱟᱦᱟᱱᱛᱤ ᱠᱟᱱᱟ, ᱥᱮ ᱢᱤᱫᱴᱟᱝ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱥᱮ ᱚᱱᱟᱜᱮ ᱞᱟᱹᱭᱫᱟ ᱩᱱᱠᱩᱣᱟᱜ ᱠᱟᱛᱷᱟ, ᱢᱟᱱᱣᱟ ᱥᱟᱬᱮᱥ ᱨᱮᱫᱚ ᱢᱟᱱᱣᱟ ᱠᱚᱣᱟᱜ ᱡᱚᱛᱚᱣᱟᱜ ᱯᱟᱲᱦᱟᱣ ᱦᱩᱭᱩᱜ ᱠᱟᱱᱟ ᱵᱟᱝ? ᱦᱮᱸ, ᱛᱟᱨᱯᱚᱨᱮ ᱱᱚᱰᱮ 2 ᱱᱟᱢᱵᱟᱨ ᱨᱮ ᱞᱟᱹᱭ ᱫᱟᱭ ᱡᱮ ᱠᱮᱱᱰᱮᱞ ᱠᱩᱞ ᱠᱷᱚᱱ ᱢᱮᱱ ᱟᱠᱟᱫᱟᱭ ᱡᱮ anthropology study man in totality, ᱢᱟᱱᱚᱵ ᱵᱤᱜᱽᱜᱟᱱ ᱢᱟᱱᱚᱵ ᱠᱟ ᱯᱩᱨᱱᱚ ᱚᱫᱽᱫᱷᱟᱭᱚᱱ, ᱦᱮᱸ ᱥᱮ? ᱢᱟᱱᱚᱵ ᱵᱤᱜᱽᱜᱟᱱ ᱫᱚ ᱢᱟᱹᱱᱢᱤᱭᱟᱜ ᱯᱩᱨᱱᱚ, ᱢᱟᱱᱮ ᱯᱩᱨᱟᱹᱯᱩᱨᱤ, ᱢᱟᱱᱮ ᱯᱚᱯᱚᱲᱦᱚᱱ ᱥᱮ ᱯᱟᱲᱦᱟᱜ ᱦᱩᱭᱩᱜᱼᱟ ᱢᱟᱹᱱᱢᱤ ᱤᱫᱤ ᱠᱟᱛᱮ᱾ ᱠᱟᱛᱷᱟᱡ ᱢᱟᱱᱣᱟ ᱥᱟᱬᱮᱥ ᱫᱚ ᱢᱟᱱᱣᱟ ᱠᱚᱣᱟᱜ ᱡᱮᱛᱮᱭᱟᱜ ᱜᱮ ᱯᱟᱲᱦᱟᱣ ᱦᱩᱭᱩᱜ ᱠᱟᱫᱟ᱾ ᱢᱤᱫᱴᱟᱝ ᱢᱟᱹᱱᱢᱤ ᱡᱟᱱᱟᱢ ᱠᱷᱚᱱ ᱡᱟᱦᱟᱸ ᱵᱚᱱ ᱵᱟᱰᱟᱭ ᱠᱟᱫᱟ ᱯᱳᱭᱞᱳ ᱨᱮᱜᱮ ᱡᱮ ᱡᱟᱱᱟᱢ ᱠᱷᱚᱱ ᱜᱩᱡᱩᱜ ᱫᱷᱟᱹᱵᱤᱡ ᱯᱚᱨᱡᱚᱱᱛᱚ ᱢᱟᱹᱱᱢᱤ ᱪᱮᱫ ᱠᱚᱭ ᱠᱟᱹᱢᱤᱭᱮᱫ ᱠᱟᱱᱟ, ᱪᱮᱫ ᱠᱚᱭ ᱪᱤᱠᱟᱹᱭᱮᱫ ᱠᱟᱱᱟ, ᱥᱟᱱᱟᱢᱟᱜ ᱜᱮ ᱚᱱᱟ ᱵᱟᱰᱟᱭ ᱦᱩᱭᱩᱜᱼᱟ᱾ ᱚᱱᱟᱜᱮ ᱞᱟᱹᱭᱫᱟᱭ ᱢᱟᱱᱚᱵ ᱠᱟ ᱯᱩᱨᱱᱚ ᱚᱫᱽᱫᱷᱟᱭᱚᱱ, ᱢᱟᱱᱮ ᱯᱩᱨᱟᱹᱯᱩᱨᱤ ᱢᱟᱹᱱᱢᱤ ᱤᱫᱤ ᱠᱟᱛᱮ ᱡᱟᱦᱟᱸ ᱵᱟᱰᱟᱭ ᱛᱮᱱᱟᱜ ᱥᱟᱛᱟᱢ, ᱚᱱᱟ ᱵᱟᱰᱟᱭ ᱦᱩᱭᱩᱜ ᱠᱟᱫᱟ, ᱦᱮᱸ ᱥᱮ᱾ ᱤᱱᱟᱹ ᱯᱚᱨᱮ ᱦᱚᱞᱵᱮᱴ ᱮ ᱢᱮᱱᱮᱫ ᱠᱟᱱᱟ ᱡᱮ anthropology study man his work, ᱢᱟᱱᱚᱵ ᱵᱤᱜᱽᱜᱟᱱ ᱢᱟᱱᱚᱵ ᱠᱮ ᱠᱟᱨᱡᱚ ᱠᱟ ᱚᱫᱽᱫᱷᱚᱭᱚᱱ ᱠᱟᱨᱛᱟ ᱦᱮ, ᱢᱟᱱᱣᱟ ᱥᱟᱬᱮᱥ ᱫᱚ ᱢᱟᱹᱱᱢᱤᱭᱟᱜ, ᱢᱟᱱᱣᱟ ᱠᱚᱣᱟᱜ ᱠᱟᱹᱢᱤ ᱠᱚᱭ ᱯᱟᱲᱦᱟᱣᱟ, ᱢᱟᱱᱣᱟ ᱠᱚᱣᱟᱜ ᱠᱟᱹᱢᱤ ᱠᱚᱭ ᱯᱟᱲᱦᱟᱣᱟ, ᱦᱮᱸ ᱥᱮ᱾ ᱚᱠᱟ ᱞᱮᱠᱟ ᱠᱚ ᱠᱟᱹᱢᱤ ᱠᱟᱱᱟ ᱢᱟᱹᱱᱢᱤ, ᱛᱚ ᱚᱱᱟ ᱥᱟᱱᱟᱢ ᱞᱮᱠᱟᱱᱟᱜ ᱩᱱᱠᱩᱣᱟᱜ ᱠᱟᱹᱢᱤ ᱠᱚ ᱤᱫᱤ ᱠᱟᱛᱮ ᱡᱟᱦᱟᱸ ᱠᱚ ᱜᱟᱞᱢᱟᱨᱟᱜ ᱠᱟᱱᱟ ᱥᱮ ᱚᱞ ᱛᱚᱞ ᱠᱟᱛᱮ ᱛᱟᱦᱮᱱ ᱠᱟᱱᱟ, ᱚᱱᱠᱟᱱᱟᱜ ᱥᱟᱛᱟᱢ ᱠᱚ ᱯᱟᱲᱦᱟᱣ ᱦᱩᱭᱩᱜ ᱠᱟᱫᱟ᱾ ᱨᱮᱰᱞᱤᱯᱷ ᱵᱨᱟᱣᱩᱱ ᱪᱮᱫ ᱮ ᱢᱮᱱᱮᱫ ᱠᱟᱱᱟ? ᱨᱮᱰᱞᱤᱯᱷ ᱵᱨᱟᱣᱩᱱ ᱮ ᱢᱮᱱᱮᱫ ᱠᱟᱱᱟ ᱡᱮ, ᱨᱮᱰᱞᱤᱯᱷ ᱵᱨᱟᱣᱩᱱ ᱮ ᱢᱮᱱᱮᱫ ᱠᱟᱱᱟ ᱡᱮ social anthropology is the branch of sociology which deal with primitive of preliminary society, ᱦᱮᱸ ᱥᱮ᱾ ᱢᱮᱱᱫᱚ ᱥᱟᱶᱛᱟᱨᱤᱭᱟᱹ ᱢᱟᱱᱣᱟ ᱥᱟᱬᱮᱥ ᱫᱚ ᱥᱟᱶᱛᱟ ᱥᱟᱬᱮᱥ ᱨᱮᱱᱟᱜ ᱚᱱᱟ ᱦᱟᱹᱴᱤᱧ ᱠᱟᱱᱟ, ᱡᱟᱦᱟᱸ ᱦᱟᱹᱴᱤᱧ, ᱡᱟᱦᱟᱸ ᱟᱹᱫᱤᱢ ᱥᱟᱶᱛᱟ ᱨᱮᱭᱟᱜ ᱯᱚᱦᱚᱲᱚᱱ ᱦᱩᱭᱩᱜᱼᱟ, ᱦᱮᱸ ᱥᱮ᱾ ᱟᱹᱫᱤᱢ ᱥᱟᱶᱛᱟ ᱨᱮᱭᱟᱜ ᱯᱚᱲᱦᱚᱱ ᱦᱩᱭᱩᱜᱼᱟ᱾ ᱢᱮᱱᱫᱚ ᱥᱟᱶᱛᱟ ᱨᱮᱭᱟᱜ ᱢᱟᱱᱣᱟ ᱥᱟᱬᱮᱥ, ᱛᱚ ᱥᱟᱶᱛᱟ ᱥᱟᱬᱮᱥ ᱨᱮᱱᱟᱜ ᱚᱱᱟ ᱦᱟᱹᱴᱤᱧ ᱠᱟᱱᱟ ᱡᱟᱦᱟᱸ ᱟᱹᱫᱤᱢ ᱥᱟᱶᱛᱟ ᱨᱮᱭᱟᱜ ᱯᱚᱲᱦᱚᱱ ᱦᱩᱭᱩᱜᱼᱟ᱾ ᱢᱮᱱᱫᱚ ᱱᱤᱛᱚᱜ ᱡᱟᱦᱟᱸ ᱞᱮᱠᱟ ᱟᱵᱚᱣᱟᱜ ᱥᱟᱶᱛᱟ ᱥᱮ ᱥᱚᱢᱟᱡᱽ ᱵᱮᱵᱚᱥᱛᱷᱟ ᱢᱮᱱᱟᱜ ᱟᱠᱟᱫᱟ, ᱦᱮᱸ, ᱱᱚᱣᱟ ᱞᱟᱹᱜᱤᱫ ᱛᱮᱫᱚ ᱟᱵᱚ, ᱡᱟᱦᱟᱸ ᱫᱚ ᱟᱵᱚᱣᱟᱜ ᱱᱚᱝᱠᱟᱱᱟᱜ ᱚᱱᱚᱞ ᱯᱩᱛᱷᱤ ᱠᱚ ᱢᱮᱱᱟᱜ ᱟᱠᱟᱫᱟ, ᱢᱮᱱᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱢᱮᱱᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱭᱟᱜ ᱠᱟᱛᱷᱟ, ᱡᱚᱢᱥᱤᱢ ᱵᱤᱱᱛᱤ ᱨᱮᱭᱟᱜ ᱠᱟᱛᱷᱟ, ᱱᱚᱝᱠᱟᱱᱟᱜ ᱡᱟᱦᱟᱸ ᱠᱚ ᱟᱵᱚᱣᱟᱜ ᱢᱟᱨᱮ ᱢᱟᱨᱮ ᱯᱩᱛᱷᱤ ᱠᱚ ᱢᱮᱱᱟᱜ ᱟᱠᱟᱫᱟ, ᱚᱱᱟ ᱫᱚ ᱠᱤᱱᱛᱩ ᱟᱵᱚᱣᱟᱜ ᱡᱟᱹᱛᱤ ᱤᱫᱤ ᱠᱟᱛᱮᱫ ᱚᱸᱰᱮ ᱦᱚᱸ ᱚᱱᱟ ᱠᱚ ᱯᱩᱛᱷᱤ ᱠᱷᱚᱱ ᱦᱚᱸ ᱠᱤᱱᱛᱩ ᱟᱵᱚ ᱡᱟᱦᱟᱸ ᱵᱚᱱ ᱵᱟᱰᱟᱭ ᱧᱟᱢᱮᱫ ᱠᱟᱱᱟ, ᱚᱱᱟ ᱦᱚᱸ ᱠᱤᱱᱛᱩ ᱮᱱᱛᱷᱨᱳᱯᱳᱞᱚᱡᱤ ᱞᱮᱠᱟ ᱛᱮᱫᱚ ᱢᱮᱱ ᱜᱟᱱᱚᱜᱼᱟ, ᱡᱮᱦᱮᱛᱩ ᱥᱟᱶᱛᱟ ᱨᱮᱱᱟᱜ ᱥᱟᱬᱮᱥ ᱦᱟᱹᱴᱤᱧ ᱠᱟᱱᱟ ᱞᱟᱹᱭᱫᱟ, ᱡᱟᱦᱟᱸ ᱫᱚ ᱟᱹᱫᱤᱢ ᱥᱟᱶᱛᱟ ᱨᱮᱭᱟᱜ ᱯᱚᱲᱦᱚᱱ ᱦᱩᱭᱩᱜᱼᱟ᱾ ᱱᱤᱛᱚᱜ ᱟᱵᱚ ᱚᱱᱟ ᱠᱚᱵᱚᱱ ᱵᱟᱰᱟᱭᱮᱫᱟ, ᱥᱮᱫᱟᱭ ᱚᱠᱟ ᱞᱮᱠᱟ ᱟᱵᱚᱣᱟᱜ ᱡᱟᱦᱟᱸ ᱟᱹᱨᱤᱪᱟᱹᱞᱤ, ᱱᱤᱭᱚᱢ ᱱᱮᱢᱟᱪᱟᱨ, ᱦᱮᱸ ᱥᱮ, ᱵᱚᱸᱜᱟ ᱵᱩᱨᱩ ᱫᱮᱵᱟ ᱥᱮᱵᱟ, ᱯᱚᱨᱚᱵᱽ ᱯᱤᱦᱟᱹ, ᱦᱮᱸ, ᱢᱟᱹᱱᱢᱤ ᱠᱚᱣᱟᱜ ᱡᱤᱭᱚᱱ ᱚᱠᱟ ᱞᱮᱠᱟ ᱛᱟᱦᱮᱸ ᱠᱟᱱᱟ, ᱩᱱᱠᱩᱣᱟᱜ ᱚᱲᱟᱜ ᱫᱩᱣᱟᱹᱨ ᱨᱮᱱᱟᱜ ᱡᱟᱦᱟᱸ ᱛᱟᱦᱮᱸ, ᱚᱠᱟ ᱞᱮᱠᱟᱛᱮ ᱚᱲᱟᱜ ᱫᱩᱣᱟᱹᱨ ᱠᱚ ᱵᱮᱱᱟᱣᱮᱫ ᱛᱟᱦᱮᱸ ᱠᱟᱱᱟ, ᱩᱱᱠᱩᱣᱟᱜ ᱡᱚᱢ ᱧᱩ ᱚᱠᱟ ᱞᱮᱠᱟ ᱛᱟᱦᱮᱸ ᱠᱟᱱᱟ, ᱩᱱᱠᱩᱣᱟᱜ ᱯᱮᱥᱟ ᱪᱮᱫ ᱛᱟᱦᱮᱸ ᱠᱟᱱᱟ, ᱛᱚ ᱱᱚᱣᱟ ᱠᱚᱦᱚᱸ ᱟᱵᱚ ᱵᱚᱱ ᱵᱟᱰᱟᱭᱟ ᱥᱮ ᱵᱟᱰᱟᱭ ᱦᱩᱭᱩᱜ ᱛᱟᱵᱚᱱᱟ ᱱᱚᱣᱟ ᱡᱚᱠᱷᱚᱱ ᱵᱚᱱ ᱯᱟᱲᱦᱟᱜᱼᱟ ᱡᱮ, ᱦᱮᱸ ᱥᱮ᱾ ᱤᱱᱟᱹ ᱯᱚᱨᱮ ᱱᱚᱰᱮ ᱛᱟᱨᱯᱚᱨᱮ ᱚᱠᱚᱭ ᱞᱟᱹᱭᱮᱫ ᱠᱟᱱᱟᱭ? ᱢᱮᱱᱫᱚ ᱢᱤᱥᱴᱟᱨ ᱵᱳᱥ᱾ ᱢᱤᱥᱴᱟᱨ ᱵᱳᱥ ᱪᱮᱫ ᱞᱟᱹᱭᱫᱟ ᱮᱱᱛᱷᱨᱳᱯᱳᱞᱚᱡᱤ ᱤᱫᱤ ᱠᱟᱛᱮ? ᱡᱮ anthropology deals with mankind as a whole, मानव विज्ञान का लगाव मानव के संपूर्ण अध्ययन से है। ᱢᱮᱱᱫᱚ ᱢᱟᱱᱣᱟ ᱥᱟᱬᱮᱥ ᱨᱮᱱᱟᱜ ᱡᱚᱯᱲᱟᱣ ᱫᱚ ᱢᱟᱱᱣᱟ ᱠᱚᱣᱟᱜ ᱥᱟᱱᱟᱢ ᱯᱟᱲᱦᱟᱣ ᱥᱟᱞᱟᱜ ᱢᱮᱱᱟᱜᱼᱟ᱾ ᱛᱚ ᱮᱠᱤ ᱞᱮᱠᱟᱱᱟᱜ ᱠᱟᱛᱷᱟ ᱜᱮ ᱱᱚᱰᱮ ᱢᱮᱱᱚᱜ ᱠᱟᱱᱟ ᱡᱮ ᱢᱟᱱᱣᱟ ᱥᱟᱬᱮᱥ ᱨᱮᱱᱟᱜ ᱡᱚᱯᱲᱟᱣ ᱫᱚ ᱢᱟᱱᱣᱟ ᱠᱚᱣᱟᱜ ᱠᱟᱱᱟ ᱟᱨ ᱩᱱᱠᱩ ᱡᱚᱯᱲᱟᱣ ᱠᱚ ᱛᱟᱦᱮᱱ ᱠᱟᱱᱟ, ᱥᱟᱱᱟᱢ ᱯᱟᱲᱦᱟᱣ ᱥᱟᱞᱟᱜ ᱢᱮᱱᱟᱜ ᱟᱠᱟᱫᱟ᱾ ᱛᱚ ᱚᱱᱟ ᱨᱮᱫᱚ ᱥᱟᱱᱟᱢ ᱞᱮᱠᱟᱱᱟᱜ ᱥᱟᱛᱟᱢ ᱜᱮ, ᱢᱟᱹᱱᱢᱤ ᱤᱫᱤ ᱠᱟᱛᱮ ᱡᱟᱦᱟᱸ ᱞᱮᱠᱟᱱᱟᱜ ᱥᱟᱛᱟᱢ ᱜᱮ ᱢᱮᱱᱟᱜ ᱟᱠᱟᱫᱟ, ᱠᱤᱱᱛᱩ ᱯᱟᱲᱦᱟᱣ ᱦᱩᱭᱩᱜᱼᱟ ᱥᱮ ᱢᱮᱱᱟᱜᱼᱟ ᱚᱱᱟ ᱠᱟᱛᱷᱟ ᱫᱚ, ᱥᱮ ᱵᱟᱰᱟᱭ ᱦᱩᱭᱩᱜ ᱟᱠᱟᱫᱟ, ᱦᱮᱸ ᱥᱮ᱾ ᱛᱟᱨᱯᱚᱨᱮ ᱢᱮᱱᱮᱫ ᱠᱟᱱᱟᱭ ᱢᱤᱥᱴᱟᱨ ᱠᱨᱳᱵᱮᱨ, ᱠᱨᱳᱵᱮᱨ ᱢᱮᱱᱫᱟ, "Anthropology is the science of group of men and their behavior and production." तो ᱱᱚᱰᱮ ᱫᱚ मानव विज्ञान मनुष्य के समूह, उनके व्यवहार और उत्पादनों का विज्ञान है। ᱢᱟᱹᱱᱢᱤ ᱚᱠᱟ ᱞᱮᱠᱟ ᱠᱚ ᱠᱟᱱᱟ ᱠᱚ, ᱩᱱᱠᱩᱣᱟᱜ ᱵᱮᱣᱦᱟᱨ ᱚᱠᱟ ᱞᱮᱠᱟ ᱠᱟᱱᱟ, ᱩᱱᱠᱩ ᱚᱠᱟ ᱞᱮᱠᱟᱛᱮ ᱱᱚᱣᱟ ᱫᱷᱟᱹᱨᱛᱤ ᱨᱮ ᱢᱮᱱᱟᱜ ᱟᱠᱟᱫ ᱠᱚᱣᱟ, ᱥᱮᱠᱚ ᱟᱪᱟᱨ ᱟᱪᱚᱨᱚᱱ ᱫᱟ, ᱥᱮᱠᱚ ᱵᱮᱣᱦᱟᱨᱮᱫ ᱠᱟᱱᱟ ᱱᱚᱣᱟ ᱨᱮ, ᱥᱮ ᱪᱤᱠᱟᱹ ᱞᱮᱠᱟᱛᱮ ᱴᱮᱠᱟᱣ ᱢᱮᱱᱟᱜ ᱟᱠᱟᱫ ᱠᱚᱣᱟ, ᱩᱱᱠᱩᱣᱟᱜ ᱵᱮᱣᱦᱟᱨ ᱟᱨ ᱟᱨᱡᱟᱣ ᱠᱟᱜ ᱨᱮᱱᱟᱜ ᱥᱟᱬᱮᱥ᱾ ᱦᱮᱸ, ᱩᱱᱠᱩ ᱚᱠᱟ ᱪᱮᱫ ᱠᱚ ᱥᱤᱨᱡᱟᱹᱣᱮᱫ ᱠᱟᱱᱟ, ᱪᱮᱫ ᱠᱚ ᱵᱮᱱᱟᱣᱮᱫ ᱠᱟᱱᱟ, ᱦᱮᱸ, ᱚᱱᱟ ᱠᱚ ᱤᱫᱤ ᱠᱟᱛᱮᱫ ᱜᱮ ᱱᱩᱭ ᱫᱚ ᱞᱟᱹᱭᱫᱟ ᱡᱮ ᱚᱱᱟ ᱫᱚ ᱢᱟᱱᱣᱟ ᱥᱟᱬᱮᱥ ᱠᱟᱱᱟ ᱥᱮ ᱮᱱᱛᱷᱨᱳᱯᱳᱞᱚᱡᱤ ᱠᱟᱱᱟ, ᱦᱮᱸ ᱥᱮ᱾ ᱤᱱᱟᱹ ᱯᱚᱨᱮ ᱛᱟᱨᱯᱚᱨᱮ ᱡᱟᱦᱟᱸᱭ ᱞᱟᱹᱭᱮᱫ ᱠᱟᱱᱟᱭ, ᱱᱩᱭ ᱫᱚ ᱦᱩᱭᱩᱜ ᱠᱟᱱᱟᱭ, ᱱᱚᱰᱮ ᱵᱚᱱ ᱧᱮᱞ ᱫᱟᱲᱮᱭᱟᱭ ᱠᱟᱱᱟ ᱡᱮᱠᱚᱵᱥ᱾ ᱡᱮᱠᱚᱵᱥ ᱚᱱᱟ ᱨᱮᱱᱟᱜ ᱞᱟᱹᱭ ᱨᱮ ᱪᱮᱫ ᱞᱮᱠᱟᱭ ᱢᱮᱱᱫᱟ? ᱡᱮᱠᱚᱵᱥᱟᱜ ᱞᱟᱹᱭ ᱨᱮ ᱪᱮᱫ ᱠᱟᱱᱟ? Anthropology is the scientific study of the physical, social, cultural development and behavior of human beings since their appearance on the earth. ᱢᱮᱱᱫᱚ ᱞᱟᱹᱭᱫᱟᱭ, ᱢᱟᱱᱚᱵ ᱵᱤᱜᱽᱜᱟᱱ ᱢᱚᱱᱩᱥᱥᱚ ᱡᱟᱹᱛᱤ ᱠᱮ ᱡᱚᱱᱢᱚ ᱥᱮ ᱞᱮᱠᱟᱨ ᱵᱚᱨᱛᱚᱢᱟᱱ ᱠᱟᱞ ᱛᱚᱠ ᱢᱟᱱᱚᱵ ᱠᱮ ᱥᱟᱨᱤᱨᱤᱠ, ᱥᱟᱢᱟᱡᱤᱠ, ᱥᱟᱝᱥᱠᱨᱤᱛᱤᱠ ᱵᱤᱠᱟᱥ ᱮᱵᱚᱝ ᱵᱮᱵᱚᱦᱟᱨ ᱠᱚ ᱵᱳᱭᱜᱟᱱᱤᱠ ᱚᱫᱽᱫᱷᱚᱭᱚᱱ ᱠᱟᱨᱛᱟ ᱦᱮ᱾ ᱛᱚ ᱚᱱᱟ ᱜᱮ ᱥᱟᱱᱛᱟᱲ ᱛᱮ ᱚᱠᱟ ᱞᱮᱠᱟᱭ ᱛᱚᱨᱡᱚᱢᱟ ᱠᱟᱫᱟ, ᱢᱟᱱᱣᱟ ᱥᱟᱬᱮᱥ ᱫᱚ ᱢᱟᱱᱣᱟ ᱡᱟᱹᱛᱤ ᱠᱚᱣᱟᱜ ᱦᱚᱲᱢᱚ, ᱥᱟᱶᱛᱟ, ᱥᱚᱝᱥᱠᱨᱤᱛᱤ, ᱟᱹᱨᱤᱪᱟᱹᱞᱤ, ᱩᱛᱱᱟᱹᱣ ᱟᱨ ᱵᱮᱵᱚᱦᱟᱨ ᱨᱮᱱᱟᱜ ᱥᱟᱬᱮᱥᱤᱥ ᱯᱟᱲᱦᱟᱣ ᱦᱩᱭᱩᱜᱼᱟ᱾ ᱦᱮᱸ, ᱥᱟᱬᱮᱥᱤᱭᱟᱹ ᱫᱷᱟᱨᱟᱛᱮ ᱯᱟᱲᱦᱟᱜ ᱦᱩᱭᱩᱜᱼᱟ᱾ ᱛᱚ ᱢᱮᱱᱫᱚ ᱡᱟᱹᱛᱤ ᱠᱚᱣᱟᱜ ᱦᱚᱲᱢᱚ, ᱢᱮᱱᱫᱚ ᱦᱚᱲᱢᱚ ᱜᱚᱴᱷᱚᱱ ᱚᱠᱟ ᱞᱮᱠᱟᱱ ᱠᱟᱱᱟ, ᱥᱟᱶᱛᱟ ᱚᱠᱟ ᱞᱮᱠᱟᱱ ᱠᱟᱴᱷᱟᱢᱳ ᱠᱟᱱ ᱛᱟᱠᱚᱣᱟ, ᱩᱱᱠᱩᱣᱟᱜ ᱥᱚᱝᱥᱠᱨᱤᱛᱤ ᱢᱮᱱᱫᱚ ᱟᱹᱨᱤᱪᱟᱹᱞᱤ ᱚᱠᱟ ᱞᱮᱠᱟᱱᱟᱜ ᱠᱟᱱᱟ, ᱟᱨ ᱚᱱᱟ ᱨᱮᱱᱟᱜ ᱞᱟᱦᱟᱱᱛᱤ ᱟᱨ ᱚᱱᱟ ᱨᱮᱱᱟᱜ ᱵᱮᱣᱦᱟᱨ ᱚᱠᱟ ᱞᱮᱠᱟ ᱠᱚ ᱵᱮᱣᱦᱟᱨᱮᱫ ᱠᱟᱱᱟ, ᱚᱱᱟ ᱠᱚ ᱤᱫᱤ ᱠᱟᱛᱮᱫ ᱞᱟᱹᱭᱫᱟᱭ, ᱱᱩᱭ ᱞᱟᱹᱭᱫᱟᱭ ᱥᱟᱬᱮᱥᱤᱭᱟᱹ ᱫᱷᱟᱨᱟᱛᱮ ᱯᱟᱲᱦᱟᱜ ᱦᱩᱭᱩᱜ ᱠᱟᱫᱟ᱾ ᱱᱚᱣᱟ ᱫᱚ ᱦᱩᱭᱩᱜ ᱠᱟᱱᱟ ᱡᱮᱠᱚᱵᱥᱟᱜ ᱢᱚᱛᱚᱵᱟᱫ ᱥᱮ ᱩᱱᱤᱭᱟᱜ ᱯᱚᱨᱤᱥᱤ ᱥᱮ ᱞᱟᱹᱭᱟᱹᱨᱤ ᱠᱟᱱᱟ ᱱᱚᱣᱟ ᱫᱚ᱾ ᱤᱱᱟᱹ ᱯᱚᱨᱮ ᱞᱟᱛᱟᱨ ᱨᱮ ᱡᱟᱦᱟᱸ ᱥᱟᱛᱟᱢ ᱠᱚ ᱢᱮᱱᱟᱜ ᱟᱠᱟᱫᱟ, ᱱᱚᱰᱮ ᱥᱟᱛᱟᱢ ᱠᱚ ᱤᱫᱤ ᱠᱟᱛᱮᱫ ᱪᱮᱫ ᱠᱚ ᱥᱟᱛᱟᱢ ᱠᱚ ᱢᱮᱱᱟᱜ ᱟᱠᱟᱫᱟ, ᱚᱱᱟ ᱠᱟᱹᱴᱤᱡ ᱵᱚᱱ ᱧᱮᱞ ᱞᱮᱜᱮ ᱥᱮ ᱵᱚᱱ ᱜᱟᱞᱚᱪ ᱞᱮᱜᱮ᱾ ᱱᱚᱰᱮ ᱡᱟᱦᱟᱸ ᱥᱟᱛᱟᱢ ᱠᱚ ᱢᱮᱱᱟᱜ ᱟᱠᱟᱫᱟ, ᱚᱱᱟ ᱫᱚ ᱪᱮᱫ ᱮ ᱞᱟᱹᱭᱮᱫ ᱠᱟᱱᱟ ᱡᱮ ᱱᱚᱰᱮ ᱞᱟᱹᱭᱫᱟ ᱡᱮ ᱪᱮᱛᱟᱱ ᱨᱮᱱᱟᱜ ᱞᱟᱹᱭᱟᱹᱨᱤ ᱪᱮ ᱯᱚᱨᱤᱵᱷᱟᱥᱟ ᱠᱚ ᱵᱤᱥᱞᱮᱥᱚᱱ ᱞᱮᱠᱷᱟᱱ ᱵᱟᱰᱟᱭᱚᱜᱼᱟ᱾ ᱛᱚ ᱚᱸᱰᱮ ᱡᱟᱦᱟᱸ ᱱᱚᱰᱮ ᱜᱟᱹᱠᱷᱩᱲᱤᱭᱟᱹ ᱮᱱᱛᱷᱨᱳᱯᱳᱞᱚᱡᱤᱥᱴ ᱥᱮ ᱢᱟᱱᱣᱟ ᱥᱟᱬᱮᱥᱤᱭᱟᱹ ᱠᱚ ᱡᱟᱦᱟᱸ ᱠᱟᱛᱷᱟ ᱠᱚ ᱥᱮ ᱟᱠᱚᱣᱟᱜ ᱢᱚᱛᱚᱵᱟᱫ ᱥᱮ ᱞᱟᱹᱱᱟᱹᱭ ᱞᱮᱠᱟᱛᱮ ᱡᱟᱦᱟᱸ ᱟᱠᱚᱣᱟᱜ ᱠᱟᱛᱷᱟ ᱠᱚ ᱥᱚᱫᱚᱨ ᱟᱠᱟᱫᱟ, ᱚᱱᱟ ᱠᱚ ᱠᱷᱚᱱ ᱢᱩᱞ ᱛᱮ ᱢᱩᱲᱩᱫ ᱮᱠᱞᱟ ᱛᱮ ᱪᱮᱫ ᱠᱚ ᱡᱤᱱᱤᱥ ᱠᱚ ᱵᱟᱰᱟᱭᱚᱜ ᱠᱟᱱᱟ, ᱱᱚᱰᱮ ᱢᱤᱫᱴᱟᱝ ᱠᱟᱛᱮ ᱯᱚᱭᱮᱱᱴ ᱢᱮᱱᱟᱜᱼᱟ ᱛᱟᱢᱨᱟ ᱠᱟᱛᱮ, ᱢᱟᱱᱣᱟ ᱥᱟᱬᱮᱥ ᱫᱚ ᱢᱟᱱᱣᱟ ᱠᱚᱣᱟᱜ ᱥᱟᱱᱟᱢᱟᱜ ᱮ ᱯᱟᱲᱦᱟᱣ ᱮᱫᱟ᱾ ᱫᱚᱥᱟᱨ ᱨᱮ ᱢᱮᱱᱟᱜ ᱟᱠᱟᱫᱟ, ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱥᱟᱱᱟᱢᱟᱜ ᱮ ᱯᱟᱲᱦᱟᱣ ᱮᱫᱟ᱾ 3 ᱱᱟᱢᱵᱟᱨ ᱨᱮ, ᱱᱚᱣᱟ ᱫᱚ ᱢᱟᱱᱣᱟ ᱠᱚᱣᱟᱜ ᱥᱟᱱᱟᱢ ᱠᱟᱹᱢᱤ ᱦᱚᱸᱭ ᱯᱟᱲᱦᱟᱣᱟ᱾ 4 ᱱᱟᱢᱵᱟᱨ ᱨᱮ ᱢᱮᱱᱟᱜ ᱠᱟᱫᱟ, ᱱᱚᱣᱟ ᱫᱚ ᱢᱤᱫ ᱯᱩᱨᱟᱹ ᱥᱟᱬᱮᱥ ᱪᱮ ᱵᱤᱜᱽᱜᱟᱱ ᱠᱟᱱᱟ, ᱡᱟᱦᱟᱸᱛᱮ ᱩᱱᱠᱩᱣᱟᱜ ᱦᱚᱲᱢᱚ, ᱥᱟᱶᱛᱟ, ᱟᱹᱨᱤᱪᱟᱹᱞᱤ ᱩᱛᱱᱟᱹᱣ ᱨᱮᱭᱟᱜ ᱮ ᱯᱟᱲᱦᱟᱣᱟ᱾ ᱤᱱᱟᱹ ᱯᱚᱨᱮ ᱢᱩᱪᱟᱹᱫ ᱨᱮᱫᱚ ᱱᱚᱣᱟ ᱠᱚ ᱡᱮ ᱢᱟᱱᱣᱟ ᱠᱚᱣᱟᱜ ᱵᱮᱣᱦᱟᱨ ᱟᱨ ᱩᱱᱠᱩᱣᱟᱜ ᱟᱨᱡᱟᱣ ᱠᱚ ᱪᱮᱛᱟᱱ ᱨᱮ ᱯᱟᱲᱦᱟᱣ ᱦᱩᱭᱩᱜᱼᱟ᱾ ᱤᱱᱟᱹ ᱯᱚᱨᱮ 6 ᱱᱟᱢᱵᱟᱨ ᱡᱟᱦᱟᱸ ᱯᱚᱭᱮᱱᱴ ᱢᱮᱱᱟᱜ ᱟᱠᱟᱫᱟ, 6 ᱱᱟᱢᱵᱟᱨ ᱯᱚᱭᱮᱱᱴ ᱪᱮᱫ ᱮ ᱞᱟᱹᱭᱮᱫ ᱠᱟᱱᱟ? 6 ᱱᱟᱢᱵᱟᱨ ᱯᱚᱭᱮᱱᱴ ᱨᱮᱫᱚ ᱞᱟᱹᱭ ᱮᱫᱟ ᱡᱮ ᱟᱥᱚᱞ ᱛᱮ ᱢᱟᱱᱣᱟ ᱵᱤᱜᱽᱜᱟᱱ ᱪᱮ ᱢᱟᱱᱣᱟ ᱥᱟᱬᱮᱥ ᱨᱮᱱᱟᱜ ᱯᱟᱲᱦᱟᱣ ᱠᱷᱮᱛᱨᱚ ᱫᱚ ᱢᱟᱱᱣᱟ ᱚᱫᱽᱫᱷᱚᱭᱚᱱ, ᱢᱮᱱ ᱥᱴᱟᱰᱤ ᱠᱟᱱᱟ᱾ ᱮᱨᱯᱚᱨ ᱱᱚᱣᱟ ᱨᱮᱱᱟᱜ ᱡᱟᱦᱟᱸ ᱦᱟᱹᱴᱤᱧ ᱟᱨᱦᱚᱸ ᱵᱚᱱ ᱧᱮᱞᱟ ᱡᱮ ᱛᱟᱨᱯᱚᱨᱮ ᱡᱟᱦᱟᱸ ᱱᱚᱣᱟ ᱨᱮᱱᱟᱜ ᱦᱟᱹᱴᱤᱧ ᱠᱚ ᱢᱩᱫᱽᱨᱮ ᱮᱛᱷᱱᱳᱞᱚᱡᱤ ᱤᱫᱤ ᱠᱟᱛᱮ ᱱᱚᱣᱟ ᱨᱮᱱᱟᱜ ᱡᱟᱦᱟᱸ ᱦᱟᱹᱴᱤᱧ ᱠᱚ ᱱᱚᱰᱮ ᱵᱚᱱ ᱵᱟᱰᱟᱭ ᱧᱟᱢ ᱫᱟᱲᱮᱭᱟᱜᱼᱟ, ᱡᱟᱦᱟᱸ ᱫᱚ ᱟᱵᱚᱣᱟᱜ ᱱᱮᱴ ᱥᱤᱞᱮᱵᱟᱥ ᱨᱮ ᱢᱮᱱᱟᱜ ᱟᱠᱟᱫᱟ ᱢᱮᱱ ᱴᱚᱯᱤᱠ ᱮᱛᱷᱱᱳᱞᱚᱡᱤ᱾ ᱛᱚ ᱮᱛᱷᱱᱳᱞᱚᱡᱤ ᱢᱩᱫᱽ ᱨᱮᱫᱚ ᱱᱚᱰᱮ ᱦᱟᱹᱴᱤᱧ ᱥᱮ ᱠᱟᱭᱤᱱᱰ ᱥᱮ ᱵᱷᱟᱜᱽ ᱠᱚ ᱞᱮᱫᱟ, ᱢᱟᱱᱣᱟ ᱥᱟᱬᱮᱥ ᱨᱮᱫᱚ ᱢᱟᱱᱣᱟ ᱠᱚᱣᱟᱜ ᱦᱚᱲᱢᱚ ᱯᱷᱤᱡᱤᱠᱮᱞᱤ ᱫᱚ ᱥᱚᱨᱤᱨ ᱟᱨ ᱥᱟᱶᱛᱟ ᱥᱳᱥᱟᱭᱴᱤ ᱵᱟᱵᱚᱫ ᱛᱮᱜᱮ ᱯᱟᱲᱦᱟᱜ ᱦᱩᱭᱩᱜᱼᱟ᱾ ᱚᱱᱠᱟ ᱞᱮᱠᱟᱛᱮ ᱢᱟᱱᱣᱟ ᱵᱤᱜᱽᱜᱟᱱ ᱫᱚ ᱯᱮ ᱦᱟᱹᱴᱤᱧ ᱨᱮ ᱦᱟᱹᱴᱤᱧ ᱢᱮᱱᱟᱜ ᱟᱠᱟᱫᱟ᱾ ᱦᱮᱸᱥᱮ, ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱯᱮ ᱦᱟᱹᱴᱤᱧ, ᱦᱟᱹᱴᱤᱧ ᱪᱮᱫ ᱠᱚ ᱠᱟᱱᱟ ᱚᱱᱟ ᱵᱚᱱ ᱧᱮᱞ ᱞᱟᱹᱜᱤᱫ᱾ ᱛᱟᱦᱚᱞᱮ ᱪᱚᱞᱚ, ᱱᱚᱰᱮ ᱡᱟᱦᱟᱸ ᱦᱟᱹᱴᱤᱧ ᱠᱚ ᱵᱟᱰᱟᱭ ᱧᱟᱢᱚᱜ ᱠᱟᱱᱟ, 1 ᱱᱟᱢᱵᱟᱨ ᱨᱮ ᱢᱮᱱᱟᱜ ᱟᱠᱟᱫᱟ ᱢᱮᱱᱫᱚ ᱯᱷᱤᱡᱤᱠᱮᱞᱤ ᱮᱱᱛᱷᱨᱳᱯᱳᱞᱚᱡᱤ, ᱥᱟᱨᱤᱨᱤᱠ ᱢᱟᱱᱚᱵ ᱵᱤᱜᱽᱜᱟᱱ᱾ ᱤᱱᱟᱹ ᱯᱚᱨᱮ 2 ᱨᱮ ᱢᱮᱱᱟᱜ ᱟᱠᱟᱫᱟ ᱠᱟᱞᱪᱟᱨᱟᱞ ᱮᱱᱛᱷᱨᱳᱯᱳᱞᱚᱡᱤ, ᱥᱟᱝᱥᱠᱨᱤᱛᱤᱠ ᱢᱟᱱᱚᱵ ᱵᱤᱜᱽᱜᱟᱱ᱾ 3 ᱱᱚᱢᱵᱚᱨ ᱨᱮ ᱢᱮᱱᱟᱜ ᱟᱠᱟᱫᱟ ᱮᱯᱞᱟᱭᱤᱰ ᱮᱱᱛᱷᱨᱳᱯᱳᱞᱚᱡᱤ, ᱢᱮᱱᱫᱚ ᱯᱨᱚᱭᱳᱜᱟᱛᱢᱚᱠ ᱢᱟᱱᱚᱵ ᱵᱤᱜᱽᱜᱟᱱ, ᱯᱨᱚᱭᱳᱜᱟᱛᱢᱚᱠ ᱢᱟᱱᱚᱵ ᱵᱤᱜᱽᱜᱟᱱ᱾ ᱛᱚ ᱴᱳᱴᱟᱞ ᱥᱮ ᱢᱩᱲᱩᱫ ᱫᱚ ᱱᱚᱣᱟ ᱯᱮᱭᱟ ᱦᱟᱹᱴᱤᱧ ᱢᱮᱱᱟᱜ ᱟᱠᱟᱫᱟ ᱮᱱᱛᱷᱨᱳᱯᱳᱞᱚᱡᱤ ᱨᱮᱱᱟᱜ, ᱢᱮᱱᱫᱚ ᱢᱟᱱᱚᱵ ᱥᱟᱥᱛᱨᱚ ᱨᱮᱱᱟᱜ ᱯᱮᱭᱟ ᱦᱟᱹᱴᱤᱧ ᱢᱮᱱᱟᱜ ᱟᱠᱟᱫᱟ, ᱯᱷᱤᱡᱤᱠᱮᱞᱤ ᱮᱱᱛᱷᱨᱳᱯᱳᱞᱚᱡᱤ, ᱠᱟᱞᱪᱟᱨᱟᱞ ᱮᱱᱛᱷᱨᱳᱯᱳᱞᱚᱡᱤ ᱟᱨ ᱮᱯᱞᱟᱭᱤᱰ ᱮᱱᱛᱷᱨᱳᱯᱳᱞᱚᱡᱤ, ᱢᱮᱱᱫᱚ ᱯᱨᱚᱭᱳᱜᱟᱛᱢᱚᱠ ᱢᱟᱱᱚᱵ ᱵᱤᱜᱽᱜᱟᱱ᱾ ᱛᱚ ᱚᱱᱟ ᱠᱚ ᱢᱩᱫᱽᱨᱮ ᱟᱨᱚ ᱡᱟᱦᱟᱸ ᱚᱱᱟ ᱨᱮᱱᱟᱜ, ᱢᱮᱱᱫᱚ ᱥᱟᱨᱤᱨᱤᱠ ᱢᱟᱱᱚᱵ ᱵᱤᱜᱽᱜᱟᱱ ᱨᱮ ᱪᱮᱫ ᱪᱮᱫ ᱥᱟᱛᱟᱢ ᱠᱚ ᱢᱮᱱᱟᱜ ᱟᱠᱟᱱᱟ, ᱚᱱᱟ ᱵᱟᱰᱟᱭ ᱛᱮᱱᱟᱜ᱾ ᱛᱚ ᱱᱚᱰᱮ ᱞᱮᱠᱟᱛᱮ ᱥᱟᱨᱤᱨᱤᱠ ᱢᱟᱱᱚᱵ ᱵᱤᱜᱽᱜᱟᱱ ᱦᱚᱲᱢᱚ ᱢᱟᱱᱣᱟ ᱥᱟᱬᱮᱥ ᱨᱮᱫᱚ ᱢᱟᱱᱣᱟ ᱠᱚᱣᱟᱜ ᱡᱟᱱᱟᱢ ᱢᱮᱱᱫᱚ ᱩᱛᱯᱚᱛᱛᱤ, ᱵᱟᱝ ᱵᱟᱹᱲ ᱢᱮᱱᱫᱚ ᱩᱫᱽᱵᱤᱠᱟᱥ, ᱦᱚᱲᱢᱚ ᱵᱮᱱᱟᱣ, ᱥᱟᱨᱤᱨᱤᱠ ᱵᱚᱱᱟᱵᱮᱴ ᱮᱢᱟᱱ ᱨᱮᱭᱟᱜ ᱯᱟᱲᱦᱟᱣ ᱦᱩᱭᱩᱜ ᱟᱠᱟᱫᱟ᱾ ᱢᱮᱱᱫᱚ ᱢᱤᱫᱴᱟᱝ ᱢᱟᱹᱱᱢᱤᱭᱟᱜ ᱡᱟᱦᱟᱸ ᱟᱹᱨᱩ ᱯᱷᱮᱨᱟᱣ, ᱥᱮᱫᱟᱭ ᱢᱟᱹᱱᱢᱤ ᱡᱮᱢᱚᱱ ᱮᱛᱚᱦᱚᱵ ᱯᱚᱨᱮ ᱩᱱᱠᱩᱣᱟᱜ ᱡᱟᱦᱟᱸ ᱫᱚ ᱦᱚᱨᱚᱜ ᱵᱟᱸᱫᱮ ᱵᱟᱝ ᱛᱟᱦᱮᱸ ᱠᱟᱱ ᱛᱟᱠᱚᱣᱟ ᱟᱨ ᱵᱤᱨ ᱨᱮᱠᱚ ᱛᱟᱦᱮᱱ ᱠᱟᱱ ᱛᱟᱦᱮᱸᱫ, ᱦᱮᱸ᱾ ᱟᱨ ᱩᱱᱠᱩᱣᱟᱜ ᱡᱟᱦᱟᱸ ᱦᱚᱲᱢᱚ ᱨᱮᱱᱟᱜ ᱜᱚᱲᱦᱚᱱ ᱟᱞᱟᱫᱟ ᱨᱚᱠᱚᱢ ᱛᱟᱦᱮᱸ ᱠᱟᱱᱟ, ᱡᱟᱦᱟᱸ ᱫᱚ ᱱᱟᱜᱟᱢ ᱨᱮᱱᱟᱜ ᱯᱚᱛᱚᱵ ᱨᱮᱵᱚᱱ ᱧᱮᱞ ᱫᱟᱲᱮᱭᱟᱜᱼᱟ ᱪᱷᱚᱵᱤ ᱞᱮᱠᱟᱛᱮ, ᱡᱟᱦᱟᱸ ᱠᱚ ᱢᱮᱱᱟᱜ ᱟᱠᱟᱫ ᱠᱚᱣᱟ᱾ ᱯᱨᱚᱛᱷᱚᱢ ᱜᱟᱹᱲᱤ, ᱜᱟᱹᱲᱤ ᱠᱷᱚᱱᱟᱜ ᱫᱷᱤᱨᱮ ᱫᱷᱤᱨᱮ ᱪᱤᱠᱟᱹ ᱠᱟᱱᱟ ᱠᱚ, ᱢᱤᱫᱴᱟᱝ ᱠᱷᱚᱱ ᱟᱨ ᱢᱤᱫᱴᱟᱝ ᱛᱮᱠᱚ ᱟᱹᱨᱩ ᱯᱷᱮᱨᱟᱣ ᱪᱟᱞᱟᱣ ᱟᱠᱟᱱᱟ᱾ ᱛᱟᱯᱚᱨᱮ ᱱᱚᱰᱮ ᱫᱚᱥᱟᱨ ᱨᱮ ᱢᱮᱱᱟᱜ ᱠᱟᱫᱟ ᱡᱮ ᱥᱟᱝᱥᱠᱨᱤᱛᱤᱠ ᱢᱟᱱᱚᱵ ᱵᱤᱜᱽᱜᱟᱱ ᱟᱹᱨᱤᱪᱟᱹᱞᱤ ᱢᱟᱱᱣᱟ ᱥᱟᱬᱮᱥ ᱨᱮᱫᱚ ᱵᱷᱳᱣᱛᱤᱠ, ᱚᱵᱷᱳᱣᱛᱤᱠ, ᱥᱚᱝᱥᱠᱨᱤᱛᱤ, ᱫᱷᱚᱨᱢᱚ, ᱠᱚᱞᱟ ᱟᱨ ᱥᱟᱢᱟᱡᱤᱠ ᱵᱮᱵᱚᱥᱛᱷᱟ ᱵᱟᱵᱚᱫ ᱛᱮ ᱯᱟᱲᱦᱟᱣ ᱦᱩᱭᱩᱜ ᱟᱠᱟᱫᱟ᱾ ᱥᱟᱢᱟᱡᱤᱠ ᱵᱮᱵᱚᱥᱛᱷᱟ ᱵᱟᱵᱚᱫ ᱛᱮ ᱯᱟᱲᱦᱟᱜ ᱦᱩᱭᱩᱜ ᱟᱠᱟᱫᱟ᱾ ᱵᱷᱳᱣᱛᱤᱠ, ᱚᱵᱷᱳᱣᱛᱤᱠ, ᱡᱟᱦᱟᱸ ᱫᱚ ᱟᱵᱚ ᱵᱚᱱ ᱢᱮᱛᱟᱜ ᱠᱟᱱᱟ ᱨᱚᱦᱚᱥᱭᱚᱢᱩᱞᱚᱠ, ᱚᱵᱷᱳᱣᱛᱤᱠ, ᱥᱚᱝᱥᱠᱨᱤᱛᱤ ᱢᱮᱱᱫᱚ ᱞᱟᱠᱪᱟᱨ, ᱛᱟᱯᱚᱨᱮ ᱫᱷᱚᱨᱚᱢ ᱢᱮᱱᱫᱚ ᱠᱚᱞᱟ ᱠᱚᱣᱥᱚᱞ ᱢᱮᱱᱫᱚ ᱡᱟᱦᱟᱸ ᱫᱚ ᱟᱢᱟᱜ ᱵᱤᱫᱽᱫᱟ ᱥᱮ ᱜᱮᱭᱟᱱ ᱢᱮᱱᱟᱜ ᱟᱠᱟᱫᱟ, ᱟᱨ ᱥᱟᱢᱟᱡᱤᱠ ᱵᱮᱵᱚᱥᱛᱷᱟ, ᱥᱚᱢᱟᱡᱽ ᱨᱮᱱᱟᱜ ᱚᱠᱟ ᱞᱮᱠᱟᱱ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ ᱦᱩᱭᱩᱜ ᱟᱨ ᱡᱟᱦᱟᱱ ᱵᱮᱵᱚᱥᱛᱷᱟ ᱦᱩᱭᱩᱜ, ᱚᱱᱟ ᱠᱚ ᱤᱫᱤ ᱠᱟᱛᱮᱫ ᱯᱟᱲᱦᱟᱣ ᱦᱩᱭᱩᱜ ᱠᱟᱫᱟ, ᱦᱮᱸ ᱥᱮ᱾ ᱟᱨ 3 ᱱᱟᱢᱵᱟᱨ ᱨᱮᱫᱚ ᱢᱮᱱᱮᱫ ᱫᱚᱭ ᱯᱨᱚᱭᱳᱜᱟᱛᱢᱚᱠ ᱢᱟᱱᱚᱵ ᱵᱤᱜᱽᱜᱟᱱ ᱥᱮ ᱵᱮᱵᱚᱦᱟᱨ ᱥᱟᱬᱮᱥ᱾ ᱱᱚᱣᱟ ᱨᱮᱫᱚ ᱪᱮᱫ ᱪᱮᱫ ᱠᱚ ᱦᱤᱡᱩᱜ ᱠᱟᱱᱟ? ᱢᱟᱱᱚᱵ ᱥᱟᱥᱛᱨᱤ ᱜᱮᱭᱟᱱ ᱠᱟ ᱵᱮᱵᱚᱦᱟᱨᱤᱠ ᱨᱩᱯ ᱛᱮ ᱢᱟᱱᱣᱟ ᱥᱚᱢᱚᱥᱥᱟ ᱠᱚ ᱥᱩᱞᱡᱷᱟᱹᱣ ᱟᱨ ᱥᱟᱶᱛᱟ ᱟᱹᱨᱩᱯᱷᱮᱨᱟᱣ ᱠᱚ ᱵᱟᱵᱚᱫ ᱛᱮ ᱯᱟᱲᱦᱟᱣ ᱦᱩᱭᱩᱜᱼᱟ᱾ ᱱᱚᱣᱟ ᱨᱮᱫᱚ ᱳᱯᱚᱱᱤᱵᱮᱥᱤᱠ ᱯᱨᱚᱥᱟᱥᱚᱱ ᱥᱮ ᱵᱟᱦᱮᱨ ᱦᱚᱲᱟᱜ ᱥᱟᱥᱚᱱ ᱟᱨ ᱳᱫᱽᱫᱳᱜᱤᱠ ᱵᱤᱠᱟᱥ ᱪᱮ ᱵᱤᱨᱤᱫ ᱠᱟᱹᱢᱤ ᱩᱛᱱᱟᱹᱣ ᱟᱨ ᱞᱟᱹᱲᱦᱟᱹᱭ ᱵᱟᱵᱚᱫ ᱯᱟᱲᱦᱟᱣ ᱦᱩᱭᱩᱜᱼᱟ᱾ ᱛᱚ ᱱᱚᱰᱮ ᱨᱮᱱᱟᱜ ᱡᱟᱦᱟᱸ ᱥᱟᱛᱟᱢᱮ ᱪᱮᱫ ᱞᱟᱹᱭᱮᱫ ᱠᱟᱱᱟ ᱡᱮ ᱯᱨᱚᱭᱳᱜᱟᱛᱢᱚᱠ ᱨᱮᱫᱚ ᱡᱮ ᱡᱟᱦᱟᱸ ᱠᱚ ᱥᱚᱢᱚᱥᱥᱟ ᱱᱩᱠᱩ ᱡᱟᱹᱛᱤ ᱥᱮ ᱢᱟᱹᱱᱢᱤ ᱠᱚ ᱪᱮᱛᱟᱱ ᱨᱮ ᱦᱤᱡᱩᱜᱼᱟ, ᱱᱚᱣᱟ ᱠᱚ, ᱚᱱᱟ ᱡᱟᱦᱟᱸ ᱮᱴᱠᱮᱴᱚᱬᱮ ᱦᱤᱡᱩᱜᱼᱟ, ᱚᱱᱟ ᱠᱚ ᱠᱷᱚᱱ ᱴᱮᱠᱟᱣ ᱫᱟᱨᱟᱢ ᱞᱟᱹᱜᱤᱫ ᱛᱮ ᱪᱮᱫ ᱪᱮᱫ ᱠᱟᱹᱢᱤ ᱦᱚᱨᱟ ᱦᱟᱛᱟᱣ ᱦᱩᱭᱩᱜᱼᱟ, ᱛᱚ ᱚᱱᱟ ᱪᱤᱠᱟᱹᱜᱼᱟ, ᱥᱩᱞᱡᱷᱟᱹᱣ ᱟᱠᱚ ᱥᱮ ᱥᱟᱶᱛᱟ ᱟᱹᱨᱩ ᱯᱷᱮᱨᱟᱣ ᱫᱟᱲᱮᱭᱟᱜᱼᱟ ᱠᱚ᱾ ᱦᱮᱸ, ᱟᱨ ᱩᱯᱚᱱᱤᱵᱮᱥᱤᱠ ᱯᱨᱚᱥᱟᱥᱚᱱ, ᱢᱟᱱᱮ ᱵᱟᱦᱮᱨ ᱦᱚᱲᱟᱜ ᱱᱚᱰᱮ ᱫᱚ ᱥᱟᱥᱚᱱ ᱵᱮᱵᱚᱥᱛᱷᱟ ᱠᱤᱱᱛᱩ ᱵᱟᱝ ᱪᱟᱞᱟᱜᱼᱟ᱾ ᱚᱸᱰᱮᱱ ᱠᱚ ᱦᱚᱲ ᱡᱟᱦᱟᱸ ᱞᱮᱠᱟᱛᱮ, ᱡᱟᱦᱟᱸ ᱴᱷᱮᱱ ᱴᱚᱴᱷᱟ ᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ, ᱩᱱᱠᱩᱣᱟᱜ ᱚᱠᱟ ᱞᱮᱠᱟᱱ ᱱᱤᱭᱚᱢ ᱠᱚ ᱡᱟᱹᱨᱤᱭᱟ, ᱚᱱᱟ ᱴᱚᱴᱷᱟ ᱨᱮᱫᱚ ᱠᱤᱱᱛᱩ ᱩᱱᱠᱩᱣᱟᱜ ᱜᱮ ᱢᱟᱱᱟᱣ ᱵᱟᱛᱟᱜᱼᱟ᱾ ᱩᱱᱠᱩ ᱡᱟᱦᱟᱸ ᱠᱚ ᱢᱮᱱᱟ ᱚᱱᱟ ᱜᱮᱠᱚ ᱠᱟᱹᱢᱤᱭᱟ, ᱟᱨ ᱚᱸᱰᱮᱱ ᱠᱚ ᱦᱚᱲᱟᱜ ᱜᱮ ᱢᱩᱲᱩᱫ ᱠᱟᱛᱷᱟ ᱛᱮ, ᱢᱮᱱᱫᱚ ᱩᱱᱠᱩᱣᱟᱜ ᱠᱟᱛᱷᱟ ᱜᱮ ᱢᱟᱱᱟᱣ ᱵᱟᱛᱟᱜᱼᱟ ᱥᱮ ᱩᱱᱠᱩᱣᱟᱜ ᱠᱟᱛᱷᱟ ᱛᱮᱜᱮ ᱪᱟᱞᱟᱜᱼᱟ, ᱦᱮᱸ ᱥᱮ᱾ ᱛᱚ ᱱᱚᱰᱮ ᱡᱟᱦᱟᱸ ᱯᱩᱱᱭᱟ ᱦᱟᱹᱴᱤᱧ ᱵᱚᱱ ᱧᱮᱞ ᱠᱮᱫᱟ, ᱱᱚᱣᱟ ᱯᱩᱱᱭᱟ ᱦᱟᱹᱴᱤᱧ ᱠᱚ ᱢᱩᱫᱽ ᱨᱮᱜᱮ ᱥᱟᱱᱟᱢ ᱦᱟᱹᱴᱤᱧ ᱜᱮ ᱠᱤᱱᱛᱩ ᱥᱴᱮᱯ ᱵᱟᱭ ᱥᱴᱮᱯ ᱵᱟ ᱟᱛᱚᱢ ᱛᱟᱭᱚᱢ ᱠᱤᱱᱛᱩ ᱯᱟᱲᱦᱟᱣ ᱤᱫᱤ ᱦᱩᱭᱩᱜᱼᱟ᱾ ᱮᱸᱰᱮᱠᱷᱟᱱ ᱴᱳᱴᱟᱞᱤ ᱱᱚᱣᱟ ᱡᱟᱦᱟᱸ ᱥᱟᱛᱟᱢ ᱠᱟᱱᱟ, ᱛᱚ ᱢᱚᱡᱽ ᱛᱮ ᱵᱟᱰᱟᱭ ᱧᱟᱢᱚᱜᱼᱟ ᱥᱮ ᱵᱷᱟᱞᱮ ᱴᱷᱤᱠ ᱯᱚᱲᱦᱚᱱ ᱦᱚᱸ ᱦᱩᱭᱩᱜᱼᱟ, ᱦᱮᱸ ᱥᱮ᱾ ᱟᱨ ᱡᱩᱫᱤ ᱱᱚᱣᱟ ᱴᱚᱯᱤᱠ ᱡᱩᱫᱤ ᱦᱟᱸᱰᱮ ᱱᱟᱰᱮ ᱠᱷᱚᱱ ᱯᱟᱲᱦᱟᱜ ᱦᱩᱭᱩᱜᱼᱟ, ᱮᱸᱰᱮᱠᱷᱟᱱ ᱴᱷᱤᱠ ᱴᱷᱟᱠ ᱵᱟᱝ ᱵᱟᱰᱟᱭ ᱧᱟᱢᱚᱜᱼᱟ᱾ ᱮᱨᱯᱚᱨ ᱱᱚᱰᱮ ᱵᱚᱱ ᱧᱮᱞᱟ ᱡᱮ ᱡᱟᱦᱟᱸ ᱢᱮᱱᱟᱜ ᱟᱠᱟᱫᱟ, ᱢᱮᱱᱫᱚ ᱠᱷᱮᱛᱨᱚ ᱮᱵᱚᱝ ᱵᱤᱥᱚᱭᱵᱚᱥᱛᱩ, ᱥᱠᱳᱯ ᱮᱱᱰ ᱥᱟᱵᱡᱮᱠᱴ᱾ ᱛᱚ ᱢᱟᱱᱚᱵ ᱵᱤᱜᱽᱜᱟᱱ ᱨᱮᱭᱟᱜ ᱠᱷᱮᱛᱨᱚ ᱥᱮ ᱥᱠᱳᱯ ᱟᱨ ᱵᱤᱥᱚᱭᱵᱚᱥᱛᱩ, ᱥᱟᱵᱡᱮᱠᱴ ᱢᱮᱴᱟᱨ ᱫᱚ ᱟᱹᱰᱤ ᱢᱟᱨᱟᱝᱟ᱾ ᱚᱱᱟᱛᱮ ᱱᱚᱣᱟ ᱫᱚ ᱢᱟᱱᱣᱟ ᱠᱚᱣᱟᱜ ᱥᱟᱨᱤᱨᱤᱠ, ᱥᱚᱝᱥᱠᱨᱤᱛᱤ ᱟᱨ ᱥᱟᱢᱟᱡᱤᱠ ᱵᱤᱠᱟᱥ ᱠᱟᱛᱷᱟᱭ ᱦᱚᱲᱢᱚ, ᱟᱹᱨᱤᱪᱟᱹᱞᱤ ᱟᱨ ᱥᱟᱶᱛᱟ ᱩᱛᱱᱟᱹᱣ ᱨᱮᱱᱟᱜ ᱛᱩᱞᱟᱹᱡᱚᱠᱷᱟ ᱟᱨ ᱵᱮᱵᱚᱦᱟᱨᱤᱠ ᱚᱫᱽᱫᱷᱚᱭᱚᱱ ᱜᱮ ᱢᱟᱱᱚᱵ ᱵᱤᱜᱽᱜᱟᱱ ᱠᱟᱱᱟ᱾ ᱱᱚᱣᱟ ᱨᱮᱫᱚ ᱮᱛᱚᱦᱚᱵ ᱠᱷᱚᱱ ᱱᱤᱛ ᱦᱟᱹᱵᱤᱡ ᱨᱮᱱᱟᱜ ᱥᱟᱱᱟᱢᱟᱜ ᱯᱟᱲᱦᱟᱜ ᱦᱩᱭᱩᱜᱼᱟ᱾ ᱚᱱᱟᱛᱮ ᱢᱟᱱᱣᱟ ᱥᱟᱬᱮᱥ ᱨᱮᱱᱟᱜ ᱠᱷᱮᱛᱨᱚ ᱫᱚ ᱠᱟᱱᱟ, ᱦᱮᱸ ᱥᱮ᱾ ᱛᱚ ᱱᱚᱰᱮ ᱠᱷᱮᱛᱨᱚ ᱠᱚ ᱪᱮᱫ ᱠᱟᱱᱟ, ᱱᱚᱰᱮ ᱚᱱᱟ ᱞᱟᱛᱟᱨ ᱨᱮ ᱢᱮᱱᱟᱜ ᱟᱠᱟᱫᱟ᱾ ᱱᱚᱣᱟ ᱠᱷᱮᱛᱨᱚ ᱠᱚ ᱠᱤᱱᱛᱩ ᱵᱟᱰᱟᱭ ᱦᱩᱭᱩᱜ ᱠᱟᱫᱟ ᱮᱱᱟᱝ ᱟᱨ ᱱᱤᱛ ᱱᱟᱝ ᱨᱮᱱ ᱢᱟᱱᱣᱟ ᱠᱚᱣᱟᱜ᱾ ᱫᱚᱥᱟᱨ ᱨᱮ ᱢᱮᱱᱟᱜ ᱟᱠᱟᱫᱟ ᱜᱚᱴᱟ ᱫᱩᱱᱤᱭᱟᱹ ᱨᱮᱱ ᱢᱟᱱᱣᱟ ᱡᱟᱹᱛᱤ ᱠᱚᱣᱟᱜ᱾ 4 ᱱᱟᱢᱵᱟᱨ ᱨᱮ ᱢᱮᱱᱟᱜ ᱟᱠᱟᱫᱟ ᱥᱟᱱᱟᱢ ᱡᱟᱹᱛᱤ ᱠᱚᱣᱟᱜ ᱟᱹᱨᱤᱪᱟᱹᱞᱤ, ᱟᱨ 4 ᱱᱟᱢᱵᱟᱨ ᱨᱮ ᱩᱱᱠᱩ ᱢᱟᱱᱣᱟ ᱠᱚᱣᱟᱜ ᱦᱚᱲᱢᱚ ᱟᱨ ᱱᱤᱯᱷᱩᱴ ᱠᱚ ᱯᱟᱲᱦᱟᱣ ᱦᱩᱭᱩᱜᱼᱟ᱾ ᱮᱨᱯᱚᱨ ᱱᱚᱣᱟ ᱪᱮᱛᱟᱱ ᱨᱮ ᱡᱟᱦᱟᱸ ᱵᱤᱥᱚᱭ ᱵᱚᱥᱛᱩ ᱪᱮᱫ ᱞᱮᱫᱟ, ᱵᱤᱥᱚᱭ ᱵᱚᱥᱛᱩ ᱪᱮᱫ ᱠᱚ ᱛᱟᱦᱮᱱᱟ, ᱵᱤᱥᱚᱭ ᱵᱚᱥᱛᱩ ᱢᱮᱴᱟᱨ ᱵᱟ ᱥᱟᱵᱡᱮᱠᱴ ᱢᱮᱴᱟᱨ ᱪᱮᱫ ᱞᱮᱫᱟ? ᱢᱟᱱᱣ ᱥᱟᱬᱮᱥ ᱫᱚ ᱯᱮᱭᱟ ᱵᱷᱮᱜᱟᱨ ᱦᱟᱹᱴᱤᱧ ᱦᱩᱭᱩᱜᱼᱟ, ᱥᱟᱨᱤᱨᱤᱠ ᱢᱟᱱᱚᱵ ᱵᱤᱜᱽᱜᱟᱱ, ᱦᱮᱸ, ᱢᱮᱱᱫᱚ ᱯᱷᱤᱡᱤᱠᱮᱞ ᱮᱱᱛᱷᱨᱳᱯᱳᱞᱚᱡᱤ, ᱟᱨ ᱥᱟᱝᱥᱠᱨᱤᱛᱤᱠ ᱢᱟᱱᱚᱵ ᱵᱤᱜᱽᱜᱟᱱ ᱢᱮᱱᱫᱚ ᱠᱟᱞᱪᱟᱨᱟᱞ ᱮᱱᱛᱷᱨᱳᱯᱳᱞᱚᱡᱤ, ᱟᱨ ᱯᱮ ᱨᱮᱫᱚ ᱯᱨᱚᱭᱳᱜᱟᱛᱢᱚᱠ ᱢᱟᱱᱚᱵ ᱵᱤᱜᱽᱜᱟᱱ ᱫᱚ ᱮᱯᱞᱟᱭ ᱮᱱᱛᱷᱨᱳᱯᱳᱞᱚᱡᱤ᱾ ᱛᱚ ᱱᱚᱣᱟ ᱠᱚ ᱢᱮᱱ ᱴᱚᱯᱤᱠ ᱠᱚ ᱡᱟᱦᱟᱸ ᱢᱮᱱᱟᱜ ᱟᱠᱟᱫᱟ, ᱚᱱᱟ ᱞᱮᱠᱟᱛᱮ ᱱᱚᱰᱮ ᱞᱟᱛᱟᱨ ᱨᱮᱵᱚᱱ ᱯᱟᱲᱦᱟᱜᱼᱟ, ᱦᱮᱸ ᱥᱮ᱾ ᱛᱚ ᱱᱚᱰᱮ ᱫᱚ ᱡᱟᱦᱟᱸᱭ ᱞᱟᱹᱭᱫᱟ 1 ᱱᱟᱢᱵᱟᱨ ᱨᱮ ᱥᱟᱨᱤᱨᱤᱠ ᱢᱟᱱᱚᱵ ᱵᱤᱜᱽᱜᱟᱱ, ᱱᱚᱣᱟ ᱨᱮᱫᱚ ᱢᱟᱱᱣᱟ ᱠᱚᱣᱟᱜ ᱡᱚᱱᱚᱢ ᱟᱨ ᱩᱱᱠᱩᱣᱟᱜ ᱩᱛᱱᱟᱹᱣ ᱪᱮ ᱵᱤᱠᱟᱥ ᱵᱟᱵᱚᱫ ᱜᱮ ᱯᱟᱲᱦᱟᱜ ᱦᱩᱭᱩᱜ ᱠᱟᱱᱟ᱾ ᱱᱚᱰᱮ ᱛᱮ ᱱᱚᱣᱟ ᱴᱚᱯᱤᱠ ᱫᱚ ᱪᱮᱫ ᱪᱮᱫ ᱯᱟᱲᱦᱟᱜ ᱦᱩᱭᱩᱜᱼᱟ, ᱱᱚᱰᱮ ᱯᱚᱨᱤᱥᱠᱟᱨ ᱟᱵᱚ ᱵᱚᱱ ᱵᱟᱰᱟᱭ ᱫᱟᱲᱮᱭᱟᱜ ᱠᱟᱱᱟ ᱥᱮ ᱵᱚᱱ ᱵᱩᱡᱽ ᱫᱟᱲᱮᱭᱟᱜ ᱠᱟᱱᱟ᱾ ᱫᱚᱥᱟᱨ ᱨᱮᱫᱚ ᱪᱮᱫ ᱞᱟᱹᱭᱫᱟ, ᱥᱟᱝᱥᱠᱨᱤᱛᱤᱠ ᱢᱟᱱᱚᱵ ᱵᱤᱜᱽᱜᱟᱱ ᱫᱚ ᱱᱚᱣᱟ ᱨᱮᱫᱚ ᱢᱟᱱᱣᱟ ᱠᱚᱣᱟᱜ ᱠᱟᱹᱢᱤ ᱠᱟᱹᱥᱱᱤ ᱟᱨ ᱟᱹᱨᱤᱪᱟᱹᱞᱤ ᱨᱮᱱᱟᱝ ᱛᱮᱛᱮᱫ ᱵᱟ ᱛᱚᱛᱛᱷᱚ ᱠᱟᱛᱷᱟ ᱠᱚ ᱯᱟᱲᱦᱟᱣ ᱦᱩᱭᱩᱜ ᱠᱟᱫᱟ᱾ ᱛᱚ ᱤᱱᱟᱹ ᱯᱚᱨᱮ 3 ᱨᱮ ᱢᱮᱱᱟᱜ ᱠᱟᱫᱟ ᱯᱨᱚᱭᱳᱜᱟᱛᱢᱚᱠ ᱢᱟᱱᱚᱵ ᱵᱤᱜᱽᱜᱟᱱ᱾ ᱱᱚᱣᱟ ᱨᱮᱫᱚ ᱢᱟᱱᱣᱟ ᱠᱚᱣᱟᱜ ᱥᱟᱶᱛᱟ ᱥᱚᱢᱟᱡᱽ ᱨᱮᱱᱟᱝ ᱠᱟᱛᱷᱟ ᱮᱱᱟᱱ ᱠᱷᱚᱱ ᱱᱤᱛ ᱦᱟᱹᱵᱤᱡ ᱨᱮᱱᱟᱝ ᱯᱨᱚᱭᱳᱜᱟᱛᱢᱚᱠ ᱪᱮ ᱵᱮᱵᱚᱦᱟᱨ ᱞᱮᱠᱟᱛᱮ ᱵᱟᱰᱟᱭᱚᱜᱼᱟ᱾ ᱱᱚᱜᱼᱚᱭ ᱡᱟᱦᱟᱸ ᱯᱚᱭᱮᱱᱴ ᱠᱚᱵᱚᱱ ᱵᱟᱰᱟᱭ ᱫᱟᱲᱮᱭᱟᱜ ᱠᱟᱱᱟ ᱡᱮ ᱱᱚᱣᱟ ᱥᱟᱨᱤᱨᱤᱠ ᱢᱟᱱᱚᱵ ᱵᱤᱜᱽᱜᱟᱱ ᱨᱮᱫᱚ ᱪᱮᱫ ᱥᱟᱛᱟᱢ ᱠᱚ ᱯᱟᱲᱦᱟᱣ ᱦᱩᱭᱩᱜ ᱠᱟᱱᱟ, ᱱᱚᱣᱟ ᱦᱚᱸ ᱠᱤᱱᱛᱩ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱫᱚᱥᱟᱨ ᱡᱟᱦᱟᱸ ᱢᱮᱱᱟᱜ ᱠᱟᱫᱟ ᱥᱟᱝᱥᱠᱨᱤᱛᱤᱠ ᱢᱟᱱᱚᱵ ᱵᱤᱜᱽᱜᱟᱱ, ᱱᱚᱣᱟ ᱨᱮᱦᱚᱸ ᱠᱤᱱᱛᱩ ᱪᱮᱫ ᱪᱮᱫ ᱡᱤᱱᱤᱥ ᱠᱚ ᱥᱟᱛᱟᱢ ᱠᱚ ᱯᱟᱲᱦᱟᱜ ᱦᱩᱭᱩᱜᱼᱟ, ᱱᱚᱰᱮ ᱯᱚᱨᱤᱥᱠᱟᱨ ᱮ ᱞᱟᱹᱭ ᱮᱫᱟ᱾ 3 ᱱᱟᱢᱵᱟᱨ ᱨᱮᱦᱚᱸ ᱡᱟᱦᱟᱸ ᱫᱚ ᱯᱨᱚᱭᱳᱜᱟᱛᱢᱚᱠ ᱢᱟᱱᱚᱵ ᱵᱤᱜᱽᱜᱟᱱ ᱨᱮᱫᱚ ᱪᱮᱫ ᱪᱮᱫ ᱯᱟᱲᱦᱟᱜᱼᱟ, ᱥᱚᱢᱟᱡᱽ ᱨᱮᱱᱟᱝ ᱠᱟᱛᱷᱟ ᱮᱱᱟᱝ ᱠᱷᱚᱱ ᱱᱤᱛ ᱦᱟᱹᱵᱤᱡ ᱨᱮᱱᱟᱜ ᱚᱠᱟ ᱞᱮᱠᱟ ᱯᱨᱚᱭᱳᱜᱚᱜ ᱠᱟᱱᱟ ᱥᱮ ᱚᱠᱟ ᱞᱮᱠᱟᱱ ᱥᱤᱥᱴᱮᱢ ᱥᱮ ᱫᱷᱟᱨᱟ ᱞᱮᱠᱟᱛᱮ ᱚᱱᱟ ᱥᱟᱶᱛᱟ ᱪᱤᱠᱟᱹᱜ ᱠᱟᱱᱟ, ᱪᱟᱪᱞᱟᱜ ᱠᱟᱱᱟ ᱥᱮᱠᱚ ᱪᱟᱞᱟᱣ ᱤᱫᱤᱭᱮᱫ ᱠᱟᱱᱟ, ᱱᱚᱣᱟ ᱠᱚ ᱵᱟᱰᱟᱭ ᱦᱩᱭᱩᱜ ᱠᱟᱱᱟ᱾ ᱢᱩᱞ ᱡᱟᱦᱟᱸ ᱠᱟᱱᱟ ᱮᱱᱛᱷᱨᱳᱯᱳᱞᱚᱡᱤ ᱨᱮᱱᱟᱜ ᱡᱟᱦᱟᱸ ᱦᱟᱹᱴᱤᱧ ᱠᱟᱱᱟ ᱯᱮᱭᱟ, ᱛᱤᱱᱟᱹᱜ ᱦᱟᱹᱴᱤᱧ ᱠᱟᱱᱟ ᱱᱚᱣᱟ ᱦᱚᱸ ᱵᱟᱰᱟᱭ ᱦᱩᱭᱩᱜ ᱛᱟᱵᱚᱱᱟ᱾ ᱯᱮᱭᱟ, ᱯᱩᱱᱭᱟ, ᱢᱚᱬᱮ ᱜᱚᱴᱟᱝ ᱚᱯᱥᱮᱱ ᱞᱮᱠᱟ ᱛᱟᱦᱮᱸ ᱫᱟᱲᱮᱭᱟᱜᱼᱟ᱾ ᱟᱨ ᱪᱮᱫ ᱪᱮᱫ ᱠᱚ ᱠᱟᱱᱟ, ᱦᱮᱸ, ᱟᱨ ᱱᱚᱣᱟ ᱠᱚ ᱵᱷᱤᱛᱤᱨ ᱨᱮ ᱪᱮᱫ ᱪᱮᱫ ᱥᱟᱛᱟᱢ ᱠᱚ ᱢᱩᱞ ᱵᱟᱰᱟᱭ ᱛᱮᱱᱟᱜ ᱥᱟᱛᱟᱢ ᱠᱟᱱᱟ᱾ ᱤᱱᱟᱹ ᱯᱚᱨᱮ ᱫᱚᱵᱚᱱ ᱧᱮᱞᱟ ᱱᱚᱣᱟ ᱨᱮᱱᱟᱜ ᱡᱟᱦᱟᱸ ᱵᱨᱟᱧᱪᱮᱥ, ᱢᱮᱱᱫᱚ ᱥᱟᱠᱷᱟ ᱯᱨᱚᱥᱟᱠᱷᱟ, ᱦᱮᱸᱥᱮ, ᱛᱤᱱᱟᱹᱜ ᱦᱟᱹᱴᱤᱧ ᱛᱮ ᱢᱮᱱᱟᱜ ᱟᱠᱟᱫᱟ᱾ ᱦᱮᱸ, ᱵᱨᱟᱧᱪᱮᱥ ᱢᱮᱱᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱠᱷᱟ ᱯᱨᱚᱥᱟᱠᱷᱟ, ᱵᱨᱟᱧᱪ᱾ ᱢᱟᱱᱣᱟ ᱵᱤᱜᱽᱜᱟᱱ ᱪᱮ ᱢᱟᱱᱣᱟ ᱥᱟᱬᱮᱥ ᱨᱮᱱᱟᱝ ᱥᱟᱠᱷᱟ ᱯᱨᱚᱥᱟᱠᱷᱟ ᱠᱚᱫᱚ ᱡᱮᱛᱮ ᱵᱤᱥᱚᱭ ᱵᱚᱥᱛᱩ ᱠᱚᱨᱮᱱᱟᱝ ᱜᱮ ᱢᱮᱱᱟᱜᱼᱟ᱾ ᱚᱱᱟ ᱠᱚᱫᱚ ᱱᱚᱜᱼᱚᱭ ᱱᱚᱝᱠᱟ᱾ ᱥᱟᱨᱤᱨᱤᱠ ᱢᱟᱱᱚᱵ ᱵᱤᱜᱽᱜᱟᱱ ᱨᱮᱫᱚ ᱢᱮᱱᱟᱜᱼᱟ ᱯᱩᱨᱟᱛᱚᱱ ᱢᱟᱱᱚᱵ ᱵᱤᱜᱽᱜᱟᱱ, ᱦᱤᱭᱩᱢᱮᱱ ᱯᱮᱞᱤᱭᱚᱱᱴᱳᱞᱚᱡᱤ, ᱢᱟᱨᱮᱭᱟᱜ ᱢᱟᱱᱣᱟ ᱥᱟᱬᱮᱥ᱾ ᱫᱚᱥᱟᱨ ᱨᱮ ᱢᱮᱱᱟᱜᱼᱟ ᱠᱷᱚ ᱨᱮ, ᱢᱮᱱᱫᱚ ᱢᱟᱱᱚᱵ ᱩᱛᱯᱚᱛᱛᱤ ᱢᱟᱱᱚᱵ ᱵᱤᱜᱽᱜᱟᱱ, ᱦᱤᱭᱩᱢᱮᱱ ᱡᱮᱱᱮᱴᱤᱠᱥ, ᱢᱟᱱᱣᱟ ᱚᱢᱚᱱᱚᱢ ᱢᱟᱱᱣᱟ ᱥᱟᱬᱮᱥ᱾ ᱛᱟᱯᱚᱨᱮ ᱜᱚ ᱨᱮ ᱢᱟᱱᱚᱵ ᱵᱷᱤᱛᱤ, ᱮᱱᱛᱷᱨᱳᱯᱳᱢᱮᱴᱨᱤ, ᱢᱟᱱᱣᱟ ᱠᱟᱹᱢᱤ ᱥᱮ ᱢᱟᱱᱣᱟ ᱠᱚᱣᱟᱜ ᱠᱟᱹᱢᱤ᱾ ᱟᱨ ᱛᱟᱨᱯᱚᱨᱮ ᱢᱮᱱᱟᱜ ᱟᱠᱟᱫᱟ ᱫᱚᱥᱟᱨ ᱥᱟᱝᱥᱠᱨᱤᱛᱤᱠ ᱨᱮᱫᱚ ᱪᱮᱫ ᱪᱮᱫ ᱢᱮᱱᱟᱜ ᱟᱠᱟᱫᱟ, ᱚᱱᱟ ᱦᱚᱸᱵᱚᱱ ᱧᱮᱞ ᱞᱮᱜᱮ᱾ ᱥᱟᱝᱥᱠᱨᱤᱛᱤᱠ ᱨᱮᱫᱚ ᱢᱮᱱᱟᱜ ᱟᱠᱟᱫᱟ ᱡᱟᱦᱟᱸ ᱫᱚᱭ ᱞᱟᱹᱭᱮᱫ ᱠᱟᱱᱟ ᱡᱮ ᱯᱩᱨᱟᱛᱚᱛᱛᱚ ᱵᱤᱜᱽᱜᱟᱱ, ᱯᱨᱮᱦᱤᱥᱴᱳᱨᱤ, ᱟᱨᱪᱳᱞᱚᱡᱤ, ᱢᱟᱨᱮᱭᱟᱱᱟᱜ ᱥᱟᱬᱮᱥ᱾ ᱛᱟᱨᱯᱚᱨᱮ ᱚᱱᱟ ᱯᱨᱚᱡᱟᱛᱤ ᱵᱤᱜᱽᱜᱟᱱ, ᱱᱚᱜᱼᱚᱭ ᱮᱛᱷᱱᱳᱞᱚᱡᱤ ᱢᱮᱱᱫᱚ ᱡᱟᱹᱛ ᱥᱟᱬᱮᱥ᱾ ᱛᱟᱨ ᱚᱜ ᱨᱮ ᱢᱮᱱᱟᱜ ᱟᱠᱟᱫᱟ ᱵᱷᱟᱥᱟ ᱵᱤᱜᱽᱜᱟᱱ, ᱞᱤᱝᱜᱩᱭᱤᱥᱴᱤᱠ, ᱯᱟᱹᱨᱥᱤ ᱥᱟᱬᱮᱥ᱾ ᱟᱨ ᱯᱩᱱ ᱨᱮ ᱢᱮᱱᱟᱜ ᱟᱠᱟᱫᱟ ᱯᱨᱚᱭᱳᱜᱽᱢᱟᱛᱛᱚ ᱢᱟᱱᱚᱵ ᱵᱤᱜᱽᱜᱟᱱ ᱨᱮᱫᱚ ᱢᱮᱱᱟᱜ ᱟᱠᱟᱫᱟ ᱳᱫᱷᱳᱜᱤᱠ ᱵᱤᱠᱟᱥ ᱢᱮᱱᱫᱚ ᱤᱱᱰᱟᱥᱴᱨᱤᱭᱟᱞᱟᱭᱡᱮᱥᱚᱱ ᱰᱮᱵᱷᱞᱚᱯᱢᱮᱱᱴ, ᱵᱤᱨᱤᱫ ᱠᱟᱹᱢᱤ᱾ ᱟᱨ ᱠᱷᱚ ᱨᱮ ᱢᱮᱱᱟᱜ ᱟᱠᱟᱫᱟ ᱡᱩᱫᱽᱫᱷᱚ ᱥᱟᱥᱛᱨᱚ ᱢᱮᱱᱫᱚ ᱳᱭᱟᱨᱯᱷᱮᱭᱟᱨ, ᱞᱟᱹᱲᱦᱟᱹᱭ ᱦᱟᱹᱛᱤᱭᱟᱨ᱾ ᱟᱨ ᱜᱚᱜ ᱨᱮ ᱢᱮᱱᱟᱜ ᱟᱠᱟᱫᱟ ᱥᱟᱥᱚᱱ, ᱮᱰᱢᱤᱱᱤᱥᱴᱨᱮᱥᱚᱱ᱾ ᱦᱮᱸ ᱥᱮ? ᱛᱚ ᱱᱚᱣᱟ ᱞᱮᱠᱟᱛᱮ ᱟᱵᱚ ᱱᱚᱰᱮ ᱡᱟᱦᱟᱸ ᱠᱚ ᱥᱟᱛᱟᱢ ᱵᱚᱱ ᱧᱮᱞ ᱠᱮᱫᱟ, ᱛᱟᱨ ᱢᱚᱫᱽᱫᱷᱮ ᱟᱵᱚᱣᱟᱜ ᱡᱟᱦᱟᱸ ᱢᱮᱱ ᱡᱟᱦᱟᱸ ᱥᱤᱞᱮᱵᱟᱥ ᱨᱮ ᱢᱮᱱᱟᱜ ᱟᱠᱟᱫᱟ, ᱢᱮᱱᱫᱚ ᱮᱛᱷᱱᱳᱞᱚᱡᱤ, ᱦᱚᱸᱜᱼᱚᱱᱴᱟᱜ ᱯᱨᱚᱡᱟᱛᱤ ᱵᱤᱜᱽᱜᱟᱱ᱾ ᱦᱮᱸ ᱥᱮ, ᱯᱨᱚᱡᱟᱛᱤ ᱵᱤᱜᱽᱜᱟᱱ ᱟᱵᱚᱣᱟᱜ ᱡᱟᱦᱟᱸ ᱱᱮᱴ ᱨᱮ ᱥᱤᱞᱮᱵᱟᱥ ᱢᱮᱱᱟᱜ ᱟᱠᱟᱫᱟ, ᱱᱚᱣᱟ ᱫᱚ ᱦᱩᱭᱩᱜ ᱠᱟᱱᱟ ᱢᱩᱲᱩᱫ ᱥᱟᱛᱟᱢ ᱠᱟᱱ ᱛᱟᱵᱚᱱᱟ ᱟᱵᱚᱣᱟᱜ᱾ ᱛᱟᱨ ᱢᱟᱱᱮ ᱦᱩᱭᱩᱜ ᱠᱟᱱᱟ ᱟᱵᱚ ᱢᱟᱱᱣᱟ ᱥᱟᱬᱮᱥ ᱵᱚᱱ ᱯᱟᱲᱦᱟᱣᱮᱱ ᱛᱮ ᱱᱚᱣᱟ ᱨᱮᱱᱟᱜ ᱦᱟᱹᱴᱤᱧ ᱥᱮ ᱱᱚᱣᱟ ᱨᱮᱱᱟᱜ ᱡᱟᱱᱟᱢ ᱚᱠᱟ ᱠᱷᱚᱱ ᱦᱩᱭᱩᱜ ᱠᱟᱱᱟ, ᱮᱸᱰᱮᱠᱷᱟᱱ ᱵᱚᱱ ᱵᱟᱰᱟᱭ ᱧᱟᱢ ᱫᱟᱲᱮᱭᱟᱫᱟ, ᱦᱮᱸ ᱥᱮ᱾ ᱟᱵᱚᱣᱟᱜ ᱯᱚᱨᱚᱵᱚᱨᱛᱤ ᱡᱟᱦᱟᱸ ᱥᱮ ᱯᱟᱲᱦᱟᱜ ᱨᱮᱱᱟᱜ ᱡᱟᱦᱟᱸ ᱴᱚᱯᱤᱠ ᱠᱟᱱ ᱛᱟᱵᱚᱱᱟ ᱡᱟᱹᱛ ᱥᱟᱬᱮᱥ ᱥᱮ ᱮᱛᱷᱱᱳᱞᱚᱡᱤ᱾ ᱛᱚ ᱮᱛᱷᱱᱳᱞᱚᱡᱤ ᱦᱚᱸ ᱠᱤᱱᱛᱩ ᱛᱟᱦᱞᱮ ᱟᱵᱚᱣᱟᱜ ᱡᱟᱱᱟᱢ ᱚᱠᱟ ᱠᱷᱚᱱ ᱵᱚᱱ ᱧᱟᱢ ᱫᱟᱲᱮᱭᱟᱜ ᱠᱟᱱᱟ, ᱢᱮᱱᱫᱚ ᱥᱟᱝᱥᱠᱨᱤᱛᱤᱠ ᱢᱟᱱᱚᱵ ᱵᱤᱜᱽᱜᱟᱱ ᱨᱮᱱᱟᱜ ᱢᱤᱫᱴᱟᱝ ᱦᱤᱸᱥ ᱠᱟᱱᱟ, ᱦᱮᱸ ᱥᱮ᱾ ᱢᱮᱱᱫᱚ ᱢᱟᱱᱚᱵ ᱥᱟᱥᱛᱨᱚ ᱫᱚ ᱢᱩᱞ ᱫᱚ ᱢᱟᱱᱚᱵ ᱥᱟᱥᱛᱨᱚ, ᱛᱟᱨᱯᱚᱨᱮ ᱢᱟᱱᱚᱵ ᱥᱟᱥᱛᱨᱚ ᱨᱮᱱᱟᱜ ᱡᱟᱦᱟᱸ ᱦᱟᱹᱴᱤᱧ ᱠᱟᱱᱟ ᱯᱮᱭᱟ ᱵᱚᱱ ᱧᱟᱢ ᱮᱫᱟ, ᱚᱱᱟ ᱯᱮᱭᱟ ᱠᱷᱚᱱᱟᱜ ᱫᱚ ᱦᱩᱭᱩᱜ ᱠᱟᱱᱟ ᱥᱟᱝᱥᱠᱨᱤᱛᱤᱠ ᱢᱟᱱᱚᱵ ᱵᱤᱜᱽᱜᱟᱱ ᱨᱮ ᱱᱚᱣᱟ ᱮᱛᱷᱱᱳᱞᱚᱡᱤ ᱢᱮᱱᱫᱚ ᱯᱨᱚᱡᱟᱛᱤ ᱵᱤᱜᱽᱜᱟᱱ, ᱢᱟᱱᱮ ᱡᱟᱹᱛ ᱥᱟᱬᱮᱥ ᱱᱚᱰᱮ ᱢᱤᱫᱴᱟᱝ ᱦᱟᱹᱴᱤᱧ ᱠᱟᱱᱟ᱾ ᱛᱚ ᱛᱮᱦᱮᱧᱟᱜ ᱡᱟᱦᱟᱸ ᱟᱵᱚᱣᱟᱜ ᱯᱟᱲᱦᱟᱣ ᱢᱩᱞ ᱥᱟᱛᱟᱢ ᱥᱮ ᱱᱚᱣᱟ ᱤᱫᱤ ᱠᱟᱛᱮ ᱟᱵᱚ ᱮᱛᱷᱱᱳᱞᱚᱡᱤ ᱨᱮᱵᱚᱱ ᱥᱮᱴᱮᱨ ᱟᱠᱟᱱᱟ᱾ ᱮᱨᱯᱚᱨᱮ ᱛᱚ ᱯᱚᱨᱮ ᱞᱮᱠᱟᱛᱮ ᱡᱩᱫᱤ ᱢᱤᱫᱴᱟᱝ ᱪᱷᱚᱠ ᱵᱚᱱ ᱧᱮᱞᱟ, ᱛᱟᱦᱚᱞᱮ ᱱᱚᱜᱼᱚ ᱱᱚᱰᱮ ᱴᱳᱴᱟᱞᱤ ᱟᱵᱚ ᱵᱚᱱ ᱧᱮᱞ ᱫᱟᱲᱮᱭᱟᱜᱼᱟ᱾ ᱱᱚᱜᱼᱚᱭ ᱡᱮ ᱢᱤᱫᱴᱟᱝ ᱪᱷᱚᱠ ᱫᱟᱨᱟᱭ ᱛᱮ ᱱᱚᱣᱟ ᱨᱮᱱᱟᱜ ᱮᱱᱛᱷᱨᱳᱯᱳᱞᱚᱡᱤ ᱥᱟᱵᱡᱮᱠᱴ ᱢᱮᱴᱟᱨ, ᱦᱮᱸ, ᱯᱷᱤᱡᱤᱠᱮᱞ ᱮᱱᱛᱷᱨᱳᱯᱳᱞᱚᱡᱤ ᱟᱨ ᱮᱯᱞᱟᱭᱮᱰ ᱮᱱᱛᱷᱨᱳᱯᱳᱞᱚᱡᱤ, ᱟᱨ ᱛᱟᱞᱟᱨᱮ ᱢᱮᱱᱟᱜ ᱟᱠᱟᱫᱟ ᱠᱟᱞᱪᱟᱨᱟᱞ ᱮᱛᱷᱱᱳᱞᱚᱡᱤ᱾ ᱱᱚᱰᱮ ᱠᱚ ᱡᱟᱦᱟᱸ ᱦᱟᱹᱴᱤᱧ ᱢᱮᱱᱟᱜ ᱟᱠᱟᱫᱟ ᱯᱷᱤᱡᱤᱠᱮᱞ ᱦᱤᱭᱩᱢᱮᱱ ᱴᱮᱠᱱᱳᱞᱚᱡᱤ ᱡᱟᱦᱟᱸ ᱵᱚᱱ ᱯᱟᱲᱦᱟᱣ ᱱᱚᱣᱟ ᱠᱚ, ᱱᱚᱣᱟ ᱱᱚᱰᱮ ᱡᱟᱦᱟᱸ ᱵᱚᱱ ᱧᱮᱞ ᱠᱮᱫᱟ, ᱦᱮᱸ ᱥᱮ᱾ ᱟᱨ ᱚᱱᱟ ᱞᱮᱠᱟᱛᱮ ᱱᱚᱰᱮ ᱡᱟᱦᱟᱸ ᱵᱚᱱ ᱦᱟᱹᱴᱤᱧ ᱠᱚᱵᱚᱱ ᱧᱮᱞ ᱠᱮᱫᱟ ᱱᱤᱛᱚᱜ, ᱢᱩᱪᱟᱹᱫ ᱨᱮ, ᱡᱮ ᱱᱚᱰᱮ ᱠᱟᱞᱪᱟᱨᱟᱞ ᱨᱮᱫᱚ ᱚᱠᱟ ᱠᱚ ᱦᱤᱡᱩᱜ ᱠᱟᱱᱟ, ᱱᱚᱣᱟ ᱦᱤᱡᱩᱜ ᱠᱟᱱᱟ, ᱟᱨ ᱱᱚᱣᱟ ᱦᱤᱡᱩᱜ ᱠᱟᱱᱟ, ᱟᱨ ᱱᱚᱣᱟ ᱠᱚ᱾ ᱛᱚ ᱪᱮᱛᱟᱱ ᱨᱮᱱᱟᱜ ᱵᱤᱵᱮᱪᱚᱱᱟ ᱞᱮᱠᱟᱛᱮ ᱯᱩᱥᱴᱟᱹᱣᱚᱜ ᱠᱟᱱᱟ, ᱢᱟᱱᱣᱟ ᱵᱤᱜᱽᱜᱟᱱ ᱨᱮᱫᱚ ᱢᱟᱱᱣᱟ ᱠᱚᱣᱟᱜ ᱦᱚᱲᱢᱚ ᱟᱹᱨᱤᱪᱟᱹᱞᱤ ᱠᱚᱫᱚ ᱚᱠᱟ ᱥᱛᱚᱨ ᱨᱮᱱᱟᱜ ᱠᱟᱱᱟ, ᱥᱮᱫᱟᱭᱟᱜ ᱪᱮ ᱱᱮᱛᱟᱨᱟᱜ ᱠᱟᱱᱟ, ᱚᱱᱟ ᱨᱮᱱᱟᱝ ᱪᱟᱸᱜᱟ ᱥᱟᱠᱷᱟ ᱠᱚ ᱦᱚᱛᱮᱛᱮ ᱯᱟᱲᱦᱟᱣ ᱦᱩᱭᱩᱜᱼᱟ᱾ ᱚᱱᱟᱛᱮ ᱢᱟᱱᱣᱟ ᱥᱟᱬᱮᱥ ᱫᱚ ᱥᱟᱱᱟᱢᱟᱜ ᱢᱟᱱᱣᱟ ᱠᱚᱣᱟᱜ ᱵᱟᱵᱚᱫ ᱛᱮᱜᱮ ᱯᱟᱲᱦᱟᱣ ᱦᱩᱭᱩᱜᱼᱟ᱾ ᱦᱮᱸ ᱥᱮ? ᱛᱚ ᱱᱚᱰᱮ ᱵᱚᱱ ᱧᱮᱞ ᱠᱮᱫᱟ ᱟᱵᱚ ᱱᱚᱣᱟ ᱥᱟᱛᱟᱢ᱾ ᱛᱚ ᱱᱤᱛᱚᱜ ᱡᱟᱦᱟᱸ ᱯᱟᱲᱦᱟᱣ ᱛᱮᱱᱟᱜ ᱢᱮᱱ ᱴᱚᱯᱤᱠ ᱫᱚ ᱟᱵᱚᱣᱟᱜ ᱫᱚ ᱱᱚᱣᱟᱴᱟᱜ ᱠᱟᱱᱟ, ᱥᱮ ᱱᱚᱣᱟ ᱟᱵᱚ ᱯᱟᱲᱦᱟᱜ ᱦᱩᱭᱩᱜ ᱛᱟᱢᱟ, ᱢᱮᱱᱫᱚ ᱮᱛᱷᱱᱳᱞᱚᱡᱤ, ᱢᱮᱱᱫᱚ ᱯᱨᱚᱡᱟᱛᱤ ᱵᱤᱜᱽᱜᱟᱱ, ᱢᱮᱱᱫᱚ ᱮᱛᱷᱱᱳᱞᱚᱡᱤ ᱡᱟᱦᱟᱸ ᱵᱚᱱ ᱞᱟᱹᱭᱮᱫ ᱠᱟᱱ ᱡᱟᱹᱛ ᱥᱟᱬᱮᱥ᱾ ᱛᱚ ᱟᱵᱚᱣᱟᱜ ᱡᱟᱦᱟᱸ ᱥᱤᱞᱮᱵᱟᱥ ᱫᱚ ᱱᱚᱣᱟ ᱠᱟᱱᱟ᱾ ᱛᱚ ᱮᱨ ᱯᱚᱨᱚᱵᱚᱨᱛᱤ ᱠᱷᱚᱱ ᱫᱚ ᱡᱟᱦᱟᱸ ᱯᱚᱨᱚᱵᱚᱨᱛᱤ ᱡᱟᱦᱟᱸ ᱞᱟᱭᱤᱵᱷ ᱠᱞᱟᱥ ᱦᱮᱱᱟᱜᱼᱟ, ᱢᱮᱱᱫᱚ ᱟᱵᱚᱣᱟᱜ ᱡᱟᱦᱟᱸ ᱱᱮᱴ ᱥᱮᱴ ᱯᱨᱤᱯᱟᱨᱮᱥᱚᱱ ᱡᱟᱦᱟᱸ ᱮᱯᱤᱥᱳᱰ 1 ᱦᱩᱭᱱᱟ, ᱮᱨᱯᱚᱨ ᱮᱯᱤᱥᱳᱰ 2 ᱨᱮᱫᱚ ᱠᱤᱱᱛᱩ ᱱᱚᱣᱟ ᱤᱫᱤ ᱠᱟᱛᱮ ᱟᱫᱚ ᱱᱚᱣᱟ ᱨᱮᱱᱟᱜ ᱡᱟᱦᱟᱸ ᱵᱷᱤᱛᱤᱨ ᱥᱮᱫ ᱥᱮ ᱱᱚᱣᱟ ᱨᱮᱱᱟᱜ ᱜᱟᱹᱦᱤᱨ ᱛᱮᱫ ᱵᱚ ᱟᱫᱚ ᱵᱚᱱ ᱜᱟᱞᱢᱟᱨᱟᱣᱟ᱾ ᱛᱚ ᱱᱚᱣᱟ ᱞᱮᱠᱟᱛᱮ ᱱᱚᱣᱟ ᱨᱮᱱᱟᱜ ᱥᱟᱛᱟᱢ ᱫᱚ ᱪᱤᱠᱟᱹ ᱱᱚᱰᱮ ᱫᱚ ᱛᱮᱦᱮᱧ ᱞᱮᱠᱟ ᱱᱚᱰᱮ ᱜᱮ ᱢᱩᱪᱟᱹᱫ ᱦᱩᱭᱩᱜᱼᱟ᱾ ᱟᱨ